ᱛᱚ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱤᱭᱩᱴᱩᱵᱽ ᱯᱟᱦᱴᱟ ᱠᱷᱚᱱᱟᱜ ᱥᱟᱱᱟᱢ ᱯᱟᱹᱴᱷᱩᱣᱟᱹ ᱠᱚ ᱡᱟᱦᱟᱸᱭ ᱠᱚ ᱞᱟᱭᱤᱵᱷ ᱛᱮ ᱟᱹᱣᱨᱤ ᱠᱚ ᱡᱚᱭᱮᱱᱚᱜ ᱛᱟᱵᱚᱱᱟ, ᱞᱚᱜᱚᱱ ᱞᱚᱜᱚᱱ ᱡᱚᱭᱮᱱᱚᱜ ᱛᱟᱵᱚᱱ ᱯᱮ᱾ ᱟᱨ ᱛᱮᱦᱮᱧᱟᱜ ᱡᱟᱦᱟᱸ ᱜᱟᱞᱢᱟᱨᱟᱣ ᱛᱮᱱᱟᱜ ᱥᱟᱛᱟᱢ ᱥᱮ ᱡᱟᱦᱟᱸ ᱵᱚᱱ ᱯᱟᱲᱦᱟᱜᱼᱟ, ᱱᱚᱰᱮ ᱯᱮ ᱧᱮᱞᱮᱫ ᱠᱟᱱᱟ MCQ ᱠᱩᱠᱞᱤ ᱛᱮᱞᱟ ᱟᱠᱷᱲᱟ, ᱢᱮᱱᱫᱚ ᱚᱠᱟᱴᱟᱜ ᱚᱱᱚᱬᱦᱮ ᱠᱷᱚᱱᱟᱜ? ᱱᱚᱣᱟ ᱚᱱᱚᱬᱦᱮ ᱫᱚ ᱦᱩᱭᱩᱜ ᱠᱟᱱᱟ ᱥᱮᱛᱟᱜ ᱧᱮᱱᱮᱞ, ᱴᱷᱟᱠᱩᱨ ᱯᱨᱚᱥᱟᱫᱽ ᱢᱩᱨᱢᱩ ᱜᱚᱢᱠᱮᱭᱟᱜ ᱚᱞ ᱚᱱᱚᱬᱦᱮ᱾ ᱟᱨ ᱱᱚᱣᱟ ᱚᱱᱚᱬᱦᱮ ᱫᱚ ᱮᱵᱷᱮᱱ ᱟᱲᱟᱝ ᱚᱱᱚᱬᱦᱮ ᱯᱩᱛᱷᱤ ᱠᱷᱚᱱ ᱱᱚᱣᱟ ᱚᱱᱚᱬᱦᱮ ᱫᱚ ᱦᱟᱛᱟᱣ ᱟᱠᱟᱱᱟ, ᱦᱮᱸᱥᱮ᱾ ᱛᱚ ᱟᱨ ᱢᱤᱫᱴᱟᱝ ᱩᱪᱷᱟᱹᱱ, ᱡᱟᱦᱟᱸ ᱫᱚ ᱱᱚᱣᱟ ᱤᱭᱩᱴᱩᱵᱽ ᱯᱟᱦᱴᱟ ᱛᱟᱞᱟ ᱛᱮᱜᱮ ᱡᱟᱦᱟᱸ ᱩᱪᱷᱟᱹᱱ ᱦᱩᱭ ᱠᱟᱱᱟ ᱡᱮ ᱥᱟᱱᱛᱟᱞᱤ ᱱᱮᱴ ᱥᱮᱴ ᱨᱮᱱᱟᱜ ᱡᱟᱦᱟᱸ ᱯᱨᱤᱯᱟᱨᱮᱥᱚᱱ, ᱥᱟᱱᱛᱟᱞᱤ ᱥᱟᱵᱡᱮᱠᱴ ᱥᱟᱶᱛᱮ ᱡᱮᱱᱟᱨᱮᱞ ᱯᱮᱯᱟᱨ ᱦᱚᱸ ᱟᱯᱮ ᱜᱟᱭᱤᱰ ᱯᱮ᱾ ᱡᱟᱦᱟᱸᱭ ᱡᱩᱫᱤ ᱱᱮᱴ ᱥᱮᱴ ᱯᱮ ᱨᱮᱱᱟᱜ ᱡᱟᱦᱟᱸ ᱠᱳᱨᱥ ᱠᱟᱱᱟ, ᱚᱱᱟ ᱡᱩᱫᱤ ᱯᱮ ᱦᱟᱛᱟᱣᱟ, ᱮᱸᱰᱮᱠᱷᱟᱱ ᱡᱟᱦᱟᱸ ᱱᱟᱢᱵᱟᱨ ᱦᱮᱱᱟᱜ ᱟᱠᱟᱫᱟ, ᱚᱱᱟ ᱱᱟᱢᱵᱟᱨ ᱨᱮ ᱟᱯᱮ ᱯᱮ ᱠᱚᱱᱴᱟᱠᱴ ᱟᱨ ᱵᱟᱠᱷᱟᱱ ᱯᱮ ᱢᱮᱥᱮᱡᱟ, ᱦᱮᱸᱥᱮ᱾ ᱡᱟᱦᱟᱸ ᱫᱚ ᱟᱨ ᱢᱤᱫᱴᱟᱝ ᱡᱟᱦᱟᱸ ᱠᱟᱛᱷᱟ ᱠᱟᱱᱟ ᱡᱮ ᱚᱠᱟ ᱞᱮᱠᱟ ᱟᱯᱮ ᱚᱱᱟ ᱞᱟᱭᱤᱵᱷ ᱠᱞᱟᱥ ᱨᱮ ᱟᱯᱮ ᱠᱞᱟᱥ ᱦᱩᱭᱩᱜᱼᱟ᱾ ᱛᱚ ᱱᱚᱣᱟ ᱢᱤᱫᱴᱟᱝ ᱠᱟᱛᱷᱟ ᱠᱟᱱᱟ ᱡᱮ ᱱᱚᱰᱮ ᱡᱟᱦᱟᱸ ᱛᱮᱦᱮᱧ ᱱᱚᱣᱟ ᱵᱷᱤᱰᱤᱭᱳ ᱛᱟᱞᱟᱛᱮ ᱟᱯᱮ ᱴᱷᱮᱱᱤᱧ ᱱᱚᱣᱟ ᱞᱟᱭᱤᱵᱷ ᱠᱞᱟᱥ ᱨᱮ ᱡᱟᱦᱟᱸᱧ ᱩᱫᱩᱜ ᱟᱯᱮ ᱠᱟᱱᱟ, ᱢᱮᱱᱫᱚ ᱴᱷᱤᱠ ᱱᱚᱝᱠᱟ ᱜᱮ ᱡᱟᱦᱟᱸ ᱫᱚ ᱱᱮᱴ ᱮᱵᱚᱝ ᱥᱮᱴ ᱡᱟᱦᱟᱸ ᱞᱟᱹᱭ ᱦᱩᱭᱩᱜ ᱠᱟᱱᱟ, ᱚᱱᱟ ᱨᱮᱦᱚᱸ ᱠᱤᱱᱛᱩ ᱴᱷᱤᱠ ᱱᱚᱝᱠᱟ ᱜᱮ ᱠᱞᱟᱥ ᱠᱚᱨᱟᱣ ᱯᱮ ᱦᱩᱭᱩᱜᱼᱟ ᱞᱟᱭᱤᱵᱷ ᱠᱞᱟᱥ ᱛᱟᱞᱟᱛᱮ, ᱦᱮᱸᱥᱮ᱾ ᱢᱮᱱᱫᱚ ᱚᱱᱞᱟᱭᱤᱱ ᱡᱟᱦᱟᱸ ᱞᱟᱭᱤᱵᱷ ᱠᱞᱟᱥ ᱛᱟᱞᱟᱛᱮ᱾ ᱛᱚ ᱟᱨ ᱢᱤᱫᱴᱟᱝ ᱡᱟᱦᱟᱸ ᱫᱚ ᱦᱩᱭᱩᱜ ᱠᱟᱱᱟ, ᱟᱨ ᱢᱤᱫᱴᱟᱝ ᱠᱳᱨᱥ, ᱚᱱᱟ ᱦᱚᱸ ᱥᱟᱯᱲᱟᱣ ᱠᱟᱫᱟᱞᱮ, ᱡᱟᱦᱟᱸ ᱫᱚ ᱦᱩᱭᱩᱜ ᱠᱟᱱᱟ ᱡᱟᱦᱟᱸᱭ ᱯᱟᱹᱴᱷᱩᱣᱟᱹ ᱠᱚ ᱫᱟᱨᱟᱭ ᱠᱟᱱ ᱱᱚᱣᱟ ᱡᱟᱦᱟᱸ ᱫᱚ ᱠᱚᱞᱮᱡᱽ ᱨᱮ ᱱᱤᱛᱚᱜ ᱠᱚ ᱮᱰᱢᱤᱥᱚᱱᱚᱜ ᱠᱟᱱᱟ first semester, first year first semester, Santali major ᱮᱵᱚᱝ ᱢᱟᱭᱱᱚᱨ ᱞᱮᱠᱟᱛᱮ ᱡᱟᱦᱟᱸ ᱥᱤᱞᱮᱵᱟᱥ ᱢᱮᱱᱟᱜ ᱟᱠᱟᱫᱟ, ᱛᱚ ᱚᱱᱟ ᱞᱮᱠᱟ ᱛᱮᱦᱚᱸ ᱡᱮ ᱩᱱᱠᱩ ᱡᱟᱦᱟᱸ ᱯᱷᱟᱥᱴ ᱥᱮᱢᱤᱥᱴᱟᱨ ᱫᱚ ᱵᱟᱝ ᱠᱟᱱᱟ, ᱡᱟᱦᱟᱸ ᱥᱮᱢᱤᱥᱴᱟᱨ ᱨᱮᱱ ᱠᱟᱱ ᱜᱮᱭᱟ ᱯᱮ, ᱛᱚ ᱯᱟᱹᱴᱷᱩᱣᱟᱹ ᱠᱚ ᱥᱮ ᱩᱱᱠᱩ ᱮᱰᱢᱤᱥᱚᱱ ᱫᱟᱲᱮᱭᱟᱜᱼᱟ ᱠᱚ ᱡᱮ ᱱᱚᱣᱟ ᱠᱳᱨᱥ ᱨᱮ, ᱡᱟᱦᱟᱸ ᱫᱚ ᱠᱚᱞᱮᱡᱽ ᱨᱮᱱᱟᱜ ᱡᱟᱦᱟᱸ ᱠᱳᱨᱥ, BA ᱮᱵᱚᱝ PG ᱞᱮᱵᱮᱞ ᱨᱮᱱᱟᱜ ᱡᱟᱦᱟᱸ ᱠᱳᱨᱥ, ᱟᱞᱮ ᱚᱱᱠᱟ ᱞᱮ ᱥᱟᱯᱲᱟᱣ ᱠᱟᱫᱟ ᱚᱱᱟ ᱠᱳᱨᱥ, ᱦᱮᱸᱥᱮ᱾ ᱛᱚ ᱚᱸᱰᱮ ᱦᱚᱸ ᱡᱩᱫᱤ ᱯᱮ ᱞᱟᱹᱭᱟ ᱚᱠᱟ ᱞᱮᱠᱟ ᱡᱟᱦᱟᱸ ᱫᱚ ᱯᱟᱲᱦᱟᱣ ᱦᱩᱭᱩᱜᱼᱟ, ᱛᱚ ᱚᱱᱟ ᱫᱚ ᱯᱚᱨᱚᱵᱚᱨᱛᱤ ᱵᱷᱤᱰᱤᱭᱳ ᱨᱮ ᱟᱯᱮ ᱠᱚ ᱥᱟᱢᱟᱝ ᱨᱮᱧ ᱟᱹᱜᱩᱭᱟ ᱟᱨᱤᱧ ᱰᱤᱥᱠᱟᱥ ᱟᱯᱮᱭᱟ ᱡᱮ ᱚᱠᱟ ᱞᱮᱠᱟ ᱯᱟᱲᱦᱟᱣ ᱦᱩᱭᱩᱜᱼᱟ, ᱦᱮᱸᱥᱮ᱾ ᱛᱚ ᱢᱟ ᱮᱱᱠᱷᱟᱱ ᱡᱟᱦᱟᱸ ᱫᱚ 2025, ᱡᱟᱦᱟᱸ ᱫᱚ ᱚᱞᱪᱤᱠᱤ ᱢᱤᱥᱚᱱ ᱥᱮ ᱢᱤᱥᱚᱱ ᱚᱞᱪᱤᱠᱤ ᱡᱟᱦᱟᱸ 2025 ᱥᱟᱞ ᱵᱚᱱ ᱢᱮᱛᱟᱜ ᱠᱟᱱᱟ, ᱡᱟᱦᱟᱸ ᱫᱚ ᱚᱞᱪᱤᱠᱤ ᱨᱮᱱᱟᱜ ᱡᱟᱦᱟᱸ 100 ᱥᱮᱨᱢᱟ ᱱᱚᱣᱟ ᱯᱩᱨᱟᱹᱣ, ᱦᱮᱸ ᱥᱮ, ᱚᱱᱟ ᱵᱟᱠᱷᱨᱟ ᱛᱮᱜᱮ ᱱᱚᱣᱟ ᱚᱱᱞᱟᱭᱤᱱ ᱠᱳᱨᱥ ᱫᱚ ᱪᱤᱠᱟᱹ ᱚᱱᱟ ᱫᱤᱥ ᱦᱩᱫᱤᱥ ᱛᱮ ᱥᱮ ᱢᱤᱫᱴᱟᱝ ᱰᱤᱡᱤᱴᱟᱞ ᱯᱞᱟᱴᱯᱷᱚᱨᱢ ᱨᱮ ᱡᱟᱦᱟᱸ ᱫᱚ ᱥᱟᱱᱛᱟᱞᱤ ᱛᱮ ᱡᱟᱦᱟᱸ ᱫᱚ ᱥᱮᱪᱮᱫ ᱨᱮᱱᱟᱜ ᱯᱟᱱᱛᱷᱟ ᱦᱚᱸ ᱥᱟᱯᱲᱟᱣ ᱦᱩᱭ ᱠᱟᱱᱟ, ᱦᱮᱸ ᱥᱮ᱾ ᱛᱚ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱛᱟᱵᱚᱱ, ᱚᱱᱟ ᱵᱚᱱ ᱮᱛᱚᱦᱚᱵᱟ᱾ ᱟᱨ ᱛᱮᱦᱮᱧ ᱱᱚᱰᱮ ᱠᱷᱚᱱᱟᱜ ᱡᱟᱦᱟᱸ ᱠᱩᱠᱞᱤ ᱠᱚ ᱢᱮᱱᱟᱜ ᱠᱟᱫᱟ ᱱᱚᱣᱟ ᱚᱱᱚᱬᱦᱮ ᱠᱷᱚᱱᱟᱜ, ᱚᱱᱟ ᱠᱩᱠᱞᱤ ᱠᱚᱵᱚᱱ ᱧᱮᱞ ᱞᱮᱜᱮ, ᱦᱮᱸ ᱥᱮ᱾ ᱛᱚ ᱱᱚᱰᱮ ᱡᱟᱦᱟᱸ ᱠᱩᱠᱞᱤ ᱠᱚ ᱢᱮᱱᱟᱜ ᱟᱠᱟᱫᱟ, ᱡᱮᱞᱮᱠᱟ ᱯᱳᱭᱞᱳ ᱠᱩᱠᱞᱤ ᱪᱮᱫ ᱠᱟᱱᱟ ᱡᱮ ᱥᱮᱛᱟᱜ ᱦᱩᱭ ᱠᱚᱜᱼᱟ, ᱛᱚ ᱱᱚᱰᱮ ᱫᱚ ᱤᱧ ᱞᱮᱠᱟ ᱜᱮ ᱵᱟᱹᱭᱥᱟᱹᱣ ᱠᱟᱫᱟ᱾ ᱛᱚ ᱥᱮᱛᱟᱜ ᱧᱮᱱᱮᱞ ᱟᱨ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱱᱚᱰᱮ ᱦᱚᱸ ᱡᱟᱦᱟᱸ ᱵᱷᱩᱞ ᱠᱟᱫᱟᱭ ᱡᱮ ᱴᱷᱟᱠᱩᱨ ᱯᱨᱚᱥᱟᱫᱽ ᱢᱩᱨᱢᱩ ᱠᱟᱱᱟ, ᱛᱚ ᱡᱟᱦᱟᱸ ᱴᱟᱭᱤᱯ ᱠᱟᱫᱟ ᱚᱱᱟ ᱠᱟᱹᱴᱤᱡ ᱢᱤᱥᱴᱮᱠ ᱠᱟᱱᱟ, ᱛᱚ ᱱᱚᱣᱟ ᱫᱚ ᱢᱤᱥᱴᱮᱠ ᱫᱚ ᱵᱟᱝ, ᱢᱟᱱᱮ ᱡᱟᱦᱟᱸ ᱫᱚ ᱴᱟᱭᱤᱯ ᱠᱷᱮᱛᱨᱮ ᱵᱷᱩᱞ ᱦᱩᱭ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱫᱚᱥᱟᱨᱟᱜ, ᱡᱮ ᱫᱚᱥᱟᱨᱟᱜ ᱪᱮᱫ ᱮ ᱞᱟᱹᱭᱫᱟᱭ ᱡᱮ ᱚᱱᱚᱞᱤᱭᱟᱹ ᱚᱠᱚᱭ ᱵᱮᱨᱮᱫ ᱥᱟᱱᱟᱭᱮ ᱠᱟᱱᱟ ᱱᱚᱣᱟ ᱚᱱᱚᱬᱦᱮ ᱡᱟᱦᱟᱸ ᱯᱮ ᱯᱟᱲᱦᱟᱣ ᱟᱠᱟᱫ ᱛᱟᱵᱚᱱᱟ, ᱦᱮᱸ ᱥᱮ᱾ ᱡᱮ ᱚᱱᱚᱞᱤᱭᱟᱹ ᱚᱠᱚᱭ ᱵᱮᱨᱮᱫ ᱥᱟᱱᱟᱭᱮ ᱠᱟᱱᱟ, ᱟᱨ ᱩᱱᱤ ᱨᱮᱱ ᱫᱩᱞᱟᱹᱲ ᱜᱟᱛᱮ, ᱩᱱᱤ ᱨᱮᱱ ᱢᱟᱨᱟᱝ ᱠᱩᱲᱤ ᱜᱤᱫᱽᱨᱟᱹ, ᱩᱱᱤ ᱨᱮᱱ ᱦᱩᱰᱤᱧ ᱠᱩᱲᱤ ᱜᱤᱫᱽᱨᱟᱹ, ᱟᱨ ᱩᱱᱤ ᱵᱟᱹᱵᱩ᱾ ᱚᱱᱟ ᱞᱮᱠᱟ ᱡᱟᱦᱟᱸ ᱛᱮᱞᱟ ᱠᱟᱱᱟ ᱥᱮ ᱥᱚᱦᱤ ᱛᱮᱞᱟ ᱫᱚ ᱡᱟᱦᱟᱸ ᱫᱚ ᱵᱩᱡᱷᱟᱹᱜ ᱠᱟᱱᱟ ᱡᱮ ᱩᱱᱤ ᱨᱮᱱ ᱦᱩᱰᱤᱧ ᱠᱩᱲᱤ ᱜᱤᱫᱽᱨᱟᱹ ᱪᱤᱠᱟᱹ ᱡᱟᱹᱯᱤᱫ ᱠᱷᱚᱱ ᱪᱤᱠᱟᱹ ᱵᱮᱨᱮᱫ ᱞᱟᱹᱜᱤᱫ ᱛᱮ ᱡᱟᱦᱟᱸ ᱫᱚ ᱚᱱᱚᱬᱦᱮ ᱡᱩᱫᱤ ᱵᱚᱱ ᱧᱮᱞᱟ ᱥᱮᱵᱚᱱ ᱯᱟᱲᱦᱟᱜᱼᱟ, ᱛᱚ ᱚᱱᱟ ᱞᱮᱠᱟᱛᱮ ᱚᱸᱰᱮ ᱞᱟᱹᱭᱫᱟᱭ ᱟᱡ ᱦᱩᱰᱤᱧ ᱵᱤᱴᱤ ᱥᱮ ᱦᱩᱰᱤᱧ ᱢᱟᱹᱭᱟᱜ ᱡᱟᱦᱟᱸ ᱠᱟᱛᱷᱟ ᱱᱚᱰᱮ ᱞᱟᱹᱭᱮᱫ ᱠᱟᱱᱟᱭ ᱚᱱᱚᱬᱦᱤᱭᱟᱹ, ᱦᱮᱸ ᱥᱮ᱾ ᱤᱱᱟᱹ ᱯᱚᱨᱮ ᱦᱟᱸᱜ 3 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱥᱮᱛᱟᱜ ᱥᱤᱱ ᱪᱮᱫ ᱞᱮᱠᱟ ᱯᱟᱥᱱᱟᱣ ᱟᱠᱟᱱᱟ? ᱦᱮᱸ ᱥᱮ, ᱡᱟᱦᱟᱸ ᱫᱚ ᱥᱮᱛᱟᱜ ᱵᱮᱲᱟ ᱡᱟᱦᱟᱸ ᱪᱟᱸᱫᱳ, ᱥᱤᱧ ᱪᱟᱸᱫᱳ ᱡᱟᱦᱟᱸᱭ ᱨᱟᱠᱟᱵᱼᱟ, ᱛᱚ ᱩᱱ ᱚᱠᱛᱚ ᱚᱠᱟ ᱞᱮᱠᱟᱱᱟᱜ ᱚᱱᱟ ᱨᱮᱱᱟᱜ ᱪᱤᱛᱟᱹᱨ ᱠᱤᱱᱛᱩ ᱱᱚᱰᱮ ᱪᱤᱠᱟᱹᱜ ᱠᱟᱱᱟ, ᱥᱤᱱ ᱫᱚ ᱪᱤᱛᱟᱹᱨ ᱧᱮᱞ ᱧᱟᱢᱚᱜ ᱠᱟᱱᱟ ᱥᱮ ᱪᱮᱫᱠᱟ ᱥᱚᱫᱚᱨᱮᱫ ᱠᱟᱱᱟ, ᱦᱮᱸ, ᱥᱟᱯᱲᱟᱣ ᱟᱠᱟᱱᱟ᱾ ᱡᱟᱦᱟᱸ ᱫᱚ ᱱᱚᱰᱮ ᱫᱚ ᱯᱚᱭᱮᱱᱴ ᱚᱯᱥᱮᱱ ᱠᱚ ᱢᱮᱱᱟᱜ ᱟᱠᱟᱫᱟ, ᱫᱟᱭ ᱟᱹᱲᱤᱥ ᱟᱨ ᱢᱮᱞᱟᱱᱪᱚᱞᱤ, ᱦᱮᱸ, ᱧᱩᱛ ᱟᱨ ᱦᱟᱦᱟᱲᱟᱜ ᱞᱮᱠᱟᱛᱮ, ᱡᱤᱣᱤᱫ ᱟᱨ ᱪᱤᱠᱟᱹ ᱢᱮᱴᱟᱯᱷᱚᱨᱤᱠᱮᱞ ᱞᱮᱠᱟᱛᱮ, ᱦᱮᱸ ᱥᱮ, ᱞᱟᱹᱲᱦᱟᱹᱭ ᱟᱨ ᱞᱟᱹᱲᱦᱟᱹᱭ ᱨᱮᱭᱟᱜ ᱯᱟᱹᱨᱥᱤ ᱛᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱡᱟᱦᱟᱸ ᱯᱮ ᱧᱮᱞᱮᱫ ᱠᱟᱱᱟ ᱡᱮ ᱡᱤᱣᱤᱫ ᱟᱨ ᱢᱚᱨᱯᱷᱤᱠᱮᱞ ᱞᱮᱠᱟᱛᱮ᱾ ᱱᱚᱣᱟ ᱫᱚ ᱠᱤᱱᱛᱩ ᱥᱟᱱᱛᱟᱲ ᱥᱟᱶᱛᱮ ᱤᱝᱞᱤᱥ ᱢᱮᱥᱟ ᱠᱟᱛᱮ ᱱᱚᱣᱟ ᱡᱟᱦᱟᱸ ᱛᱮᱞᱟ ᱚᱞ ᱠᱟᱱᱟ, ᱦᱮᱸ ᱥᱮ᱾ ᱡᱤᱣᱤᱫ ᱢᱮᱱᱫᱚ ᱢᱤᱫᱴᱟᱝ ᱱᱚᱝᱠᱟ ᱥᱤᱧ ᱪᱟᱸᱫᱚ ᱡᱚᱠᱷᱚᱱ ᱥᱮᱛᱟᱜ ᱵᱮᱲᱟ ᱨᱟᱠᱟᱵᱼᱟ, ᱛᱚ ᱚᱱᱠᱟ ᱜᱮ ᱫᱷᱟᱹᱨᱛᱤ ᱨᱮᱱ ᱥᱟᱱᱟᱢ ᱡᱤᱵᱽ ᱡᱤᱭᱟᱹᱞᱤ ᱜᱮ ᱪᱤᱠᱟᱹ ᱢᱤᱫᱴᱟᱝ ᱱᱟᱣᱟ ᱡᱤᱣᱤ ᱮᱵᱚᱝ ᱚᱱᱠᱟᱱᱟᱜ ᱫᱟᱲᱮ ᱠᱚ ᱧᱟᱢ ᱠᱮᱫ ᱞᱮᱠᱟ, ᱡᱟᱦᱟᱸ ᱫᱚ ᱱᱚᱣᱟ ᱨᱮᱱᱟᱜ ᱢᱮᱱᱮᱫ ᱫᱚ ᱠᱟᱱᱟ, ᱦᱮᱸ ᱥᱮ᱾ ᱡᱮ ᱡᱤᱣᱤᱫ ᱟᱨ ᱡᱮ ᱢᱚᱨᱯᱷᱤᱠᱮᱞ ᱢᱮᱱᱫᱚ ᱱᱚᱣᱟ ᱢᱤᱫᱴᱟᱝ ᱫᱟᱲᱮ ᱠᱚ ᱧᱟᱢᱮᱫ ᱠᱟᱱ ᱞᱮᱠᱟ, ᱚᱱᱠᱟᱱᱟᱜ ᱡᱟᱦᱟᱸ ᱪᱤᱠᱟᱹᱜ ᱠᱟᱱᱟ, ᱥᱮᱛᱟᱜ ᱥᱤᱱ ᱞᱮᱠᱟᱛᱮ ᱚᱱᱠᱟ ᱥᱟᱯᱲᱟᱣ ᱟᱠᱟᱱᱟ, ᱦᱮᱸ ᱥᱮ᱾ ᱡᱟᱦᱟᱸ ᱫᱚ ᱱᱚᱣᱟ ᱫᱚ ᱦᱩᱭᱩᱜ ᱠᱟᱱᱟ ᱯᱨᱚᱠᱨᱤᱛᱤᱭᱟᱜ ᱥᱤᱨᱡᱚᱱ ᱥᱮ ᱥᱤᱨᱡᱚᱱ ᱫᱟᱲᱮᱛᱮ ᱱᱚᱝᱠᱟ ᱡᱟᱦᱟᱸ ᱫᱚ ᱜᱷᱚᱴᱟᱜ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ 4 ᱱᱟᱢᱵᱟᱨ ᱨᱮ ᱢᱮᱱᱟᱜ ᱟᱠᱟᱫᱟ, ᱵᱚᱸᱜᱟ ᱠᱚ ᱚᱠᱚᱭᱟᱜ ᱛᱤ ᱨᱮ ᱡᱚᱱᱚᱜ ᱫᱚᱦᱚ ᱠᱟᱛᱮ ᱪᱮᱫ ᱠᱚ ᱪᱤᱠᱟᱹᱭᱮᱫᱟ, ᱦᱮᱸ ᱥᱮ᱾ ᱱᱚᱝᱠᱟ ᱡᱟᱦᱟᱸ ᱚᱱᱚᱬᱦᱮ ᱨᱮ ᱚᱱᱚᱬᱦᱤᱭᱟᱹ ᱱᱚᱝᱠᱟ ᱡᱟᱦᱟᱸᱭ ᱩᱭᱦᱟᱹᱨ ᱵᱷᱟᱵᱽᱱᱟ ᱥᱮ ᱚᱱᱚᱬᱦᱮ ᱨᱮ ᱡᱟᱦᱟᱸᱭ ᱜᱟᱵᱟᱱ ᱠᱟᱫᱟ ᱥᱮ ᱡᱟᱦᱟᱸ ᱞᱟᱹᱭᱮᱫ ᱠᱟᱱᱟ, ᱚᱱᱟ ᱞᱮᱠᱟᱛᱮ ᱵᱟᱦᱟ ᱠᱚ ᱯᱟᱥᱱᱟᱣ ᱢᱮ, ᱥᱮ ᱨᱤᱢᱤᱞ ᱠᱚ ᱥᱟᱦᱟᱭ ᱢᱮ, ᱥᱮᱨᱮᱧ ᱥᱮᱨᱮᱧ ᱢᱮ ᱟᱨ ᱥᱤᱛᱩᱝ ᱢᱤᱫᱴᱟᱝ ᱢᱮ, ᱦᱮᱸ ᱥᱮ᱾ ᱛᱚ ᱚᱱᱟ ᱞᱮᱠᱟᱛᱮ ᱡᱟᱦᱟᱸ ᱫᱚ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱱᱚᱰᱮ ᱯᱮ ᱧᱮᱞ ᱫᱟᱲᱮᱭᱟᱜ ᱠᱟᱱᱟ ᱡᱮ ᱨᱤᱢᱤᱞ ᱠᱚ ᱥᱟᱦᱟᱭ ᱢᱮ, ᱦᱮᱸ ᱥᱮ᱾ ᱱᱚᱣᱟ ᱠᱚ ᱡᱟᱦᱟᱸ ᱫᱚ ᱨᱤᱢᱤᱞ ᱥᱟᱦᱟ ᱨᱮᱱᱟᱜ ᱠᱟᱛᱷᱟ ᱥᱮ ᱡᱟᱦᱟᱸ ᱫᱚ ᱪᱤᱠᱟᱹᱭᱮᱫᱟᱭ, ᱛᱤᱨᱮ ᱡᱚᱱᱚᱜ ᱫᱚᱦᱚ ᱠᱟᱛᱮ, ᱢᱟᱱᱮ ᱡᱚᱱᱚᱜ ᱛᱟᱞᱟᱛᱮ ᱡᱟᱦᱟᱸ ᱫᱚ ᱱᱚᱣᱟ ᱫᱷᱟᱹᱨᱛᱤ ᱨᱮᱱᱟᱜ ᱡᱟᱦᱟᱸ ᱢᱟᱱ ᱫᱚ ᱫᱷᱟᱹᱨᱛᱤ ᱥᱮ ᱢᱚᱧᱪᱚᱯᱩᱨᱤ ᱨᱮᱱᱟᱜ ᱡᱟᱦᱟᱸ ᱠᱚ ᱚᱸᱡᱽᱨᱟᱣᱟᱜ ᱥᱮ ᱵᱟᱹᱲᱤᱡᱟᱜ ᱡᱤᱱᱤᱥ ᱠᱚ ᱡᱟᱦᱟᱸ ᱫᱚ ᱡᱟᱦᱮᱨ ᱮᱨᱟᱣᱟᱜ ᱡᱟᱦᱟᱸ ᱡᱚᱱᱚᱜ ᱡᱟᱦᱟᱸ ᱵᱚᱱ ᱞᱟᱹᱭᱮᱫ ᱠᱟᱱ ᱡᱟᱦᱮᱨ ᱮᱨᱟᱜ ᱥᱟᱯᱟᱵ ᱞᱮᱠᱟᱛᱮ, ᱚᱱᱟ ᱪᱤᱠᱟᱹᱛᱮ ᱥᱟᱱᱟᱢᱟᱜ ᱡᱚᱜ ᱥᱟᱯᱷᱟ ᱥᱮ ᱡᱚᱜ ᱜᱤᱰᱤ ᱨᱮᱱᱟᱜ ᱡᱟᱦᱟᱸ ᱠᱟᱛᱷᱟ ᱱᱚᱰᱮ ᱚᱱᱚᱬᱦᱮ ᱨᱮ ᱚᱱᱚᱬᱦᱤᱭᱟᱹᱭ ᱪᱤᱠᱟᱹᱭ ᱠᱟᱱᱟ, ᱞᱟᱹᱭᱮᱫ ᱠᱟᱱᱟ᱾ ᱦᱮᱸ, ᱮᱵᱚᱝ ᱡᱟᱦᱟᱸ ᱫᱚ ᱚᱸᱰᱮ ᱧᱮᱞᱮᱫ ᱠᱟᱱᱟᱭ ᱡᱮ ᱥᱤᱧ ᱪᱟᱸᱫᱚ ᱡᱟᱦᱟᱸ ᱫᱚ ᱱᱚᱰᱮ ᱨᱤᱢᱤᱞ ᱡᱮᱦᱮᱛᱩ ᱞᱟᱹᱭ ᱦᱩᱭ ᱠᱟᱱᱟ ᱛᱟᱞᱟᱨᱮ ᱥᱮ ᱚᱯᱥᱮᱱ ᱞᱮᱠᱟᱛᱮ ᱡᱟᱦᱟᱸ ᱢᱮᱱᱟᱜ ᱟᱠᱟᱫᱟ, ᱚᱱᱟ ᱫᱚ ᱡᱟᱦᱟᱸ ᱫᱚ ᱠᱤᱱᱛᱩ ᱡᱟᱦᱟᱸ ᱱᱚᱰᱮ ᱞᱟᱹᱭᱮᱫ ᱠᱟᱱᱟᱭ ᱡᱮ ᱨᱤᱢᱤᱞ ᱨᱮᱱᱟᱜ ᱡᱟᱦᱟᱸ ᱫᱚ ᱟᱞᱦᱟᱛᱮ ᱡᱟᱦᱟᱸ ᱮᱥᱮᱫᱚᱜ ᱠᱟᱱᱟ ᱪᱟᱸᱫᱚ ᱥᱮ ᱠᱩᱲᱦᱟᱹ ᱛᱮ ᱡᱟᱦᱟᱸ ᱫᱚ ᱮᱥᱮᱫᱚᱜ ᱠᱟᱱᱟ ᱪᱟᱸᱫᱚ, ᱚᱱᱟ ᱠᱚ ᱠᱤᱱᱛᱩ ᱥᱟᱦᱟ ᱨᱮᱱᱟᱜ ᱠᱟᱛᱷᱟ, ᱢᱮᱱᱫᱚ ᱥᱮᱛᱟᱜ ᱵᱮᱲᱟ ᱡᱟᱦᱟᱸ ᱫᱚ ᱪᱤᱛᱟᱹᱨ ᱧᱮᱞᱚᱜᱼᱟ, ᱡᱟᱦᱟᱸ ᱫᱚ ᱟᱜᱷᱟᱲ ᱯᱩᱥ ᱵᱚᱸᱜᱟ ᱡᱟᱦᱟᱸ ᱫᱚ ᱨᱮᱭᱟᱲ ᱚᱠᱛᱚ ᱨᱮᱱᱟᱜ ᱡᱟᱦᱟᱸ ᱫᱚ, ᱦᱮᱸ, ᱥᱤᱧ ᱪᱟᱸᱫᱚ ᱡᱚᱠᱷᱚᱱᱮ ᱨᱟᱠᱟᱵᱼᱟ ᱛᱚᱠᱷᱚᱱ ᱫᱚ ᱠᱤᱱᱛᱩ ᱟᱹᱰᱤ ᱰᱮᱨᱤᱜᱼᱟ, ᱮᱵᱚᱝ ᱡᱟᱦᱟᱸ ᱫᱚ ᱩᱱᱤᱭᱟᱜ ᱢᱩᱴᱷᱟᱹᱱ ᱠᱤᱱᱛᱩ ᱟᱵᱚ ᱵᱟᱵᱚᱱ ᱧᱮᱞ ᱫᱟᱲᱮᱭᱟᱜᱼᱟ ᱢᱚᱸᱡᱽ ᱛᱮ, ᱦᱮᱸ ᱥᱮ᱾ ᱮᱢᱱᱤ ᱡᱚᱠᱷᱚᱱ ᱡᱟᱦᱟᱸ ᱫᱚ ᱯᱚᱨᱤᱥᱠᱟᱨ, ᱡᱟᱦᱟᱸ ᱫᱚ ᱦᱩᱭᱩᱜ ᱠᱟᱱᱟ ᱪᱮᱫ, ᱚᱱᱠᱟᱱᱟᱜ ᱥᱮᱛᱟᱜ ᱡᱩᱫᱤ ᱵᱚᱱ ᱧᱮᱞᱟ, ᱡᱟᱦᱟᱸ ᱫᱚ ᱯᱚᱨᱤᱥᱠᱟᱨ ᱦᱮᱸ, ᱥᱤᱧ ᱪᱟᱸᱫᱳᱣᱟᱜ ᱡᱟᱦᱟᱸ ᱛᱟᱨᱟᱥ ᱵᱮᱲᱟ ᱨᱟᱠᱟᱵ ᱚᱠᱛᱚ, ᱚᱱᱟ᱾ ᱛᱚ ᱤᱱᱟᱹ ᱯᱚᱨᱚᱵᱚᱨᱛᱤ ᱡᱟᱦᱟᱸ ᱠᱩᱠᱞᱤ ᱢᱮᱱᱟᱜ ᱟᱠᱟᱫᱟ, ᱚᱱᱟ ᱯᱚᱨᱚᱵᱚᱨᱛᱤ ᱠᱩᱠᱞᱤ ᱪᱮᱫ ᱞᱮᱫᱟᱭ, ᱚᱠᱟ ᱥᱟᱡᱟᱣ ᱡᱤᱱᱤᱥ ᱫᱚ ᱥᱤᱛᱩᱝ ᱛᱷᱩᱢ ᱥᱟᱶ ᱵᱮᱵᱷᱟᱨᱚᱜ ᱠᱟᱱᱟ, ᱦᱮᱸ ᱥᱮ? ᱛᱚ ᱡᱟᱦᱟᱸ ᱱᱤᱛᱚᱜ ᱱᱤᱭᱟᱹ ᱢᱟᱲᱟᱝ ᱨᱮᱜᱮ ᱡᱟᱦᱟᱸ ᱞᱟᱹᱭ ᱦᱩᱭᱱᱟ ᱡᱮ ᱥᱚᱱᱟ, ᱦᱮᱸ, ᱢᱩᱠᱛᱟ ᱠᱚ ᱟᱨ ᱪᱟᱱᱫᱚᱱ ᱟᱨ ᱦᱤᱨᱟ᱾ ᱛᱚ ᱱᱚᱣᱟ ᱦᱩᱭᱩᱜ ᱠᱟᱱᱟ ᱢᱩᱠᱛᱟ ᱥᱟᱶᱛᱮ ᱡᱟᱦᱟᱸᱭ ᱛᱩᱞᱚᱱᱟ ᱠᱟᱫᱟᱭ, ᱡᱟᱦᱟᱸ ᱫᱚ ᱢᱤᱫᱴᱟᱝ ᱫᱩᱨᱤᱵᱽ ᱥᱟᱶᱛᱮ ᱥᱚᱱᱟ, ᱨᱩᱯᱟᱹ, ᱦᱤᱨᱟ, ᱦᱮᱸ, ᱟᱨ ᱢᱩᱠᱛᱟ ᱥᱟᱶᱛᱮ, ᱡᱟᱦᱟᱸ ᱫᱚ ᱦᱩᱭᱩᱜ ᱠᱟᱱᱟ ᱚᱠᱟ ᱥᱟᱡᱟᱣ ᱡᱤᱱᱤᱥ ᱫᱚ ᱥᱤᱛᱩᱝ ᱛᱷᱩᱢ ᱥᱟᱶ ᱵᱮᱵᱚᱦᱟᱨ ᱠᱟᱫᱟᱭ᱾ ᱡᱟᱦᱟᱸ ᱵᱚᱱ ᱞᱟᱹᱭ ᱠᱟᱱᱟ ᱡᱮ ᱢᱤᱫᱴᱟᱝ ᱥᱤᱧ ᱪᱟᱸᱫᱳᱣᱟᱜ ᱡᱟᱦᱟᱸ ᱛᱟᱨᱟᱥ, ᱚᱱᱟ ᱛᱟᱨᱟᱥ ᱜᱮ ᱡᱟᱦᱟᱸ ᱫᱚ ᱱᱚᱰᱮ ᱚᱠᱟ ᱥᱟᱶᱛᱮ ᱛᱩᱞᱚᱱᱟᱭᱮᱫ ᱠᱟᱱᱟ, ᱦᱮᱸ ᱥᱮ? ᱡᱟᱦᱟᱸ ᱫᱚ ᱥᱤᱛᱩᱝ ᱡᱟᱦᱟᱸ ᱧᱮᱞᱚᱜ ᱠᱟᱱᱟ, ᱢᱤᱫᱴᱟᱝ ᱛᱷᱩᱢ ᱞᱮᱠᱟᱛᱮ ᱵᱮᱵᱚᱦᱟᱨᱚᱜ ᱠᱟᱱᱟ᱾ ᱢᱤᱫᱴᱟᱝ ᱚᱱᱮ ᱡᱟᱦᱟᱸ ᱵᱚᱱ ᱞᱟᱹᱭᱮᱫ ᱠᱟᱱᱟ ᱡᱮ ᱚᱱᱚᱬᱦᱮ ᱡᱟᱦᱟᱸᱭ ᱞᱟᱹᱭᱮᱫ ᱠᱟᱱᱟ ᱚᱱᱚᱬᱦᱮ ᱨᱮ ᱡᱮ ᱥᱤᱧ ᱪᱟᱸᱫᱳᱣᱟᱜ ᱡᱟᱦᱟᱸ ᱛᱟᱨᱟᱥ ᱡᱚᱠᱷᱚᱱ ᱱᱚᱣᱟ ᱫᱷᱟᱹᱨᱛᱤ ᱨᱮ ᱯᱳᱭᱞᱳ ᱮᱛᱚᱦᱚᱵᱚᱜᱼᱟ, ᱛᱚᱠᱷᱚᱱ ᱢᱤᱫᱴᱟᱝ ᱱᱚᱣᱟ ᱫᱷᱟᱹᱨᱛᱤ ᱨᱮᱱ ᱥᱟᱱᱟᱢ ᱪᱮᱫ ᱡᱤᱵᱽᱼᱡᱤᱭᱟᱹᱞᱤ ᱠᱚ ᱪᱤᱠᱟᱹ ᱢᱤᱫᱴᱟᱝ ᱚᱱᱠᱟᱱᱟᱜ ᱫᱟᱲᱮ ᱥᱮ ᱡᱟᱦᱟᱸ ᱠᱚ ᱟᱴᱠᱟᱨᱮᱫ ᱠᱟᱱᱟ, ᱦᱮᱸ ᱥᱮ, ᱡᱤᱣᱤ ᱮᱵᱚᱝ ᱫᱟᱲᱮ ᱠᱚ ᱟᱴᱠᱟᱨᱮᱫ ᱠᱷᱟᱹᱛᱤᱨ ᱛᱮ ᱚᱱᱟ ᱡᱟᱦᱟᱸ ᱫᱚ ᱚᱱᱠᱟ ᱞᱮᱠᱟ ᱡᱟᱦᱟᱸ ᱫᱚ ᱞᱟᱹᱭ ᱮᱫᱟᱭ᱾ ᱱᱚᱰᱮ ᱦᱚᱸ ᱠᱤᱱᱛᱩ ᱚᱠᱟ ᱥᱟᱶᱛᱮ ᱛᱩᱞᱚᱱᱟ ᱫᱟᱭ ᱡᱮ ᱚᱱᱠᱟᱱᱟᱜ ᱢᱤᱫᱴᱟᱝ ᱫᱩᱨᱤᱵᱟᱱ ᱡᱤᱱᱤᱥ ᱡᱟᱦᱟᱸ ᱫᱚ ᱥᱚᱱᱟ, ᱦᱤᱨᱟᱹ, ᱢᱩᱛᱟᱹ ᱡᱟᱦᱟᱸ ᱵᱚᱱ ᱢᱮᱛᱟᱜ ᱠᱟᱱᱟ, ᱦᱮᱸ, ᱢᱩᱠᱛᱟ, ᱚᱱᱟ ᱥᱟᱶᱛᱮ ᱠᱤᱱᱛᱩ ᱥᱤᱧ ᱪᱟᱸᱫᱳᱣᱟᱜ ᱡᱟᱦᱟᱸ ᱥᱤᱛᱩᱝ, ᱚᱱᱟ ᱥᱤᱛᱩᱝ ᱦᱚᱸ ᱠᱤᱱᱛᱩ ᱟᱹᱰᱤ ᱫᱩᱨᱤᱵᱟᱱᱟᱜ, ᱢᱟᱱᱮ ᱞᱟᱹᱠᱛᱤᱭᱟᱱᱟᱜ ᱡᱤᱱᱤᱥ ᱠᱟᱱᱟ ᱮᱵᱚᱝ ᱥᱟᱱᱟᱢ ᱡᱤᱵᱽᱼᱡᱤᱭᱟᱹᱞᱤ ᱠᱚᱴᱷᱮᱱ, ᱦᱮᱸ ᱥᱮ᱾ ᱡᱟᱦᱟᱸ ᱫᱚᱵᱚᱱ ᱵᱟᱲᱟᱭᱟ ᱫᱟᱨᱮ ᱱᱟᱹᱲᱤ ᱴᱷᱮᱱ ᱦᱚᱸ ᱡᱩᱫᱤ ᱚᱱᱟ ᱥᱤᱛᱩᱝ ᱥᱮ ᱛᱟᱨᱟᱥ ᱡᱩᱫᱤ ᱵᱟᱝ ᱦᱩᱭᱩᱜᱼᱟ, ᱛᱟᱦᱚᱞᱮ ᱫᱟᱨᱮ ᱱᱟᱹᱲᱤ ᱟᱠᱚᱣᱟᱜ ᱡᱚᱢᱟᱜ ᱵᱟᱝ ᱠᱚ ᱵᱮᱱᱟᱣ ᱫᱟᱲᱮᱭᱟᱜᱼᱟ᱾ ᱴᱷᱤᱠ ᱚᱱᱠᱟ ᱜᱮ ᱟᱵᱚᱣᱟᱜ ᱦᱚᱲᱢᱚ ᱨᱮ ᱡᱟᱦᱟᱸ ᱥᱤᱛᱩᱝ ᱡᱩᱫᱤ ᱵᱟᱝ ᱞᱟᱜᱟᱜᱼᱟ ᱥᱮ ᱡᱤᱵᱽᱼᱡᱤᱭᱟᱹᱞᱤ, ᱠᱤᱱᱛᱩ ᱩᱱᱠᱩᱣᱟᱜ ᱦᱚᱲᱢᱚ ᱡᱟᱦᱟᱸ ᱫᱚ ᱢᱤᱫᱴᱟᱝ ᱫᱟᱲᱮ ᱥᱮ ᱦᱚᱲᱢᱚ ᱨᱮ ᱫᱟᱲᱮ ᱵᱟᱠᱚ ᱟᱹᱭᱠᱟᱹᱣᱟ᱾ ᱱᱚᱜᱼᱚ ᱱᱚᱝᱠᱟᱱᱟᱜ ᱡᱟᱦᱟᱸ ᱯᱨᱚᱠᱨᱤᱛᱤ ᱥᱟᱶᱛᱮ ᱟᱵᱚ ᱡᱤᱵᱽᱼᱡᱤᱭᱟᱹᱞᱤᱭᱟᱜ ᱡᱟᱦᱟᱸ ᱢᱤᱫᱴᱟᱝ ᱥᱟᱹᱜᱟᱹᱭ ᱥᱮ ᱥᱚᱢᱯᱚᱨᱠᱚ ᱢᱮᱱᱟᱜ ᱟᱠᱟᱫᱟ, ᱚᱱᱟ ᱞᱮᱠᱟᱛᱮ ᱱᱚᱰᱮ ᱚᱱᱚᱬᱦᱤᱭᱟᱹ ᱚᱱᱟ ᱠᱟᱛᱷᱟᱭ ᱞᱟᱹᱭ ᱴᱷᱤᱠ ᱠᱟᱫᱟ᱾ ᱱᱚᱣᱟ ᱠᱩᱠᱞᱤ ᱦᱚᱸ ᱱᱚᱝᱠᱟ ᱵᱮᱱᱟᱣ ᱠᱟᱱᱟ᱾ ᱛᱚ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ ᱚᱱᱚᱬᱦᱮ ᱨᱮ ᱥᱤᱛᱩᱝ ᱪᱮᱫ ᱞᱮᱠᱟ ᱪᱤᱛᱟᱹᱨ ᱟᱠᱟᱱᱟ, ᱡᱟᱦᱟᱸ ᱫᱚ ᱥᱚᱱᱟ ᱛᱷᱟᱹᱨᱤ ᱞᱮᱠᱟ᱾ ᱡᱟᱦᱟᱸ ᱫᱚ ᱱᱚᱰᱮ ᱟᱨᱚ ᱡᱟᱦᱟᱸᱭ ᱞᱟᱹᱭᱮᱫ ᱠᱟᱱᱟ ᱚᱱᱚᱬᱦᱤᱭᱟᱹ, ᱛᱚ ᱪᱮᱫ ᱪᱮᱫ ᱚᱯᱥᱮᱱ ᱢᱮᱱᱟᱜ ᱟᱠᱟᱫᱟ? ᱥᱮᱸᱜᱮᱞ ᱨᱮᱭᱟᱜ ᱵᱚᱞ, ᱦᱮᱸ, ᱪᱟᱸᱫᱳ ᱨᱮᱱ ᱜᱟᱛᱮ, ᱦᱮᱸ, ᱛᱟᱨᱯᱚᱨᱮ ᱥᱚᱱᱟ ᱛᱷᱟᱹᱨᱤ ᱞᱮᱠᱟ ᱟᱨ ᱥᱤᱛᱩᱝ ᱨᱮᱱ ᱵᱟᱹᱭᱨᱤ ᱞᱮᱠᱟ᱾ ᱱᱚᱣᱟ ᱚᱯᱥᱮᱱ ᱞᱮᱠᱟ ᱡᱟᱦᱟᱸ ᱫᱚᱯᱮ ᱧᱮᱞ ᱮᱫᱟ, ᱥᱚᱱᱟ ᱛᱷᱟᱹᱨᱤ ᱞᱮᱠᱟ ᱡᱚᱠᱷᱚᱱ ᱢᱤᱫᱴᱟᱝ ᱥᱤᱧ ᱪᱟᱸᱫᱳ ᱡᱚᱠᱷᱚᱱ ᱮᱛᱚᱦᱚᱵ ᱮᱱᱟ, ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱥᱮᱛᱟᱜ ᱚᱠᱛᱚ ᱡᱚᱠᱷᱚᱱᱮ ᱯᱳᱭᱞᱳᱭ ᱨᱟᱠᱟᱵᱼᱟ, ᱛᱚᱠᱷᱚᱱ ᱫᱚ ᱡᱟᱦᱟᱸ ᱫᱚ ᱢᱤᱫᱴᱟᱝ ᱚᱱᱠᱟᱱᱟᱜ ᱡᱟᱦᱟᱸ ᱪᱤᱛᱟᱹᱨ ᱥᱮ ᱨᱚᱝ ᱡᱟᱦᱟᱸ ᱵᱚᱱ ᱧᱮᱞᱮᱫ ᱠᱟᱱᱟ, ᱚᱱᱟ ᱫᱚ ᱥᱚᱱᱟ ᱛᱷᱟᱹᱨᱤ ᱞᱮᱠᱟᱛᱮ ᱱᱚᱰᱮ ᱞᱟᱹᱭᱮᱫ ᱠᱟᱱᱟᱭ, ᱦᱮᱸᱥᱮ᱾ ᱛᱚ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 7 ᱱᱟᱢᱵᱟᱨ ᱨᱮ, 7 ᱱᱟᱢᱵᱟᱨ ᱨᱮᱱᱟᱜ ᱡᱟᱦᱟᱸ ᱠᱩᱠᱞᱤ ᱫᱚ ᱦᱩᱭᱩᱜ ᱠᱟᱱᱟ ᱡᱮ ᱵᱤᱱᱫᱤ ᱡᱟᱞ ᱛᱮᱫ ᱨᱮ, ᱦᱮᱸ, ᱵᱤᱱᱫᱤ ᱡᱟᱞ ᱨᱮ ᱡᱟᱦᱟᱸ ᱫᱚ ᱪᱮᱫ, ᱛᱤᱱᱟᱹᱜ ᱢᱩᱠᱛᱟ ᱢᱮᱱᱟᱜᱼᱟ? ᱱᱚᱣᱟ ᱞᱟᱭᱤᱱ ᱨᱮᱭᱟᱜ ᱢᱮᱱᱮᱫ ᱪᱮᱫ ᱠᱟᱱᱟ? ᱡᱟᱦᱟᱸ ᱫᱚ ᱱᱚᱰᱮ ᱚᱯᱥᱮᱱ ᱞᱮ ᱞᱮᱫᱟ, ᱢᱩᱠᱛᱟ ᱠᱚ ᱡᱟᱞ ᱨᱮ ᱯᱟᱹᱥᱤᱭᱮᱱᱟ, ᱡᱟᱞ ᱠᱚ ᱚᱲᱮᱡ ᱮᱱᱟ, ᱡᱟᱞ ᱫᱚ ᱡᱩᱞ ᱮᱱᱟ, ᱡᱮ ᱢᱚᱛ ᱠᱚ ᱟᱫ ᱮᱱᱟ, ᱦᱮᱸᱥᱮ᱾ ᱚᱯᱥᱮᱱ ᱞᱮᱠᱟᱛᱮ ᱡᱟᱦᱟᱸ ᱫᱚ ᱥᱚᱦᱤ ᱛᱮᱞᱟ ᱦᱩᱭᱩᱜ ᱠᱟᱱᱟ, ᱢᱩᱠᱛᱟ ᱠᱚ ᱡᱟᱞ ᱨᱮ ᱯᱟᱹᱥᱤᱭᱮᱱᱟ᱾ ᱱᱚᱝᱠᱟᱱᱟᱜ ᱡᱟᱦᱟᱸ ᱪᱤᱛᱟᱹᱨ ᱱᱚᱣᱟ ᱞᱟᱹᱭ ᱫᱟᱭ, ᱡᱟᱦᱟᱸ ᱫᱚ ᱡᱩᱫᱤ ᱵᱚᱱ ᱵᱤᱥᱲᱤᱭᱟ, ᱡᱟᱦᱟᱸ ᱫᱚ ᱦᱩᱭᱩᱜ ᱠᱟᱱᱟ ᱡᱮ ᱪᱮᱫ, ᱵᱤᱱᱫᱤᱭᱟᱜ ᱡᱟᱞ ᱨᱮ ᱡᱟᱦᱟᱸ ᱫᱚ ᱥᱤᱥᱤᱨ ᱨᱮᱱᱟᱜ ᱫᱟᱜ, ᱚᱱᱟ ᱠᱤᱱᱛᱩ ᱟᱴᱚᱠ ᱛᱟᱦᱮᱱᱟ, ᱦᱮᱸᱥᱮ᱾ ᱟᱨ ᱥᱤᱥᱤᱨ ᱫᱟᱜ ᱛᱮ ᱥᱮ ᱱᱚᱝᱠᱟ ᱫᱟᱜ ᱡᱟᱹᱲᱤ ᱛᱮ ᱠᱤᱱᱛᱩ ᱡᱟᱦᱟᱸ ᱫᱚ ᱵᱤᱱᱫᱤᱭᱟᱜ ᱡᱟᱦᱟᱸ ᱡᱟᱞ ᱠᱚ ᱯᱟᱥᱱᱟᱣᱟ, ᱚᱱᱟ ᱫᱚ ᱠᱤᱱᱛᱩ ᱵᱟᱝ ᱚᱲᱮᱡᱚᱜᱼᱟ᱾ ᱴᱷᱤᱠ ᱚᱱᱠᱟ ᱜᱮ ᱱᱚᱰᱮ ᱡᱟᱦᱟᱸ ᱫᱚ ᱧᱮᱞᱮᱫ ᱠᱟᱱᱟᱭ ᱚᱱᱚᱬᱦᱤᱭᱟᱹ ᱥᱮᱛᱟᱜ ᱚᱠᱛᱚ ᱨᱮ ᱡᱟᱦᱟᱸ ᱫᱚ ᱡᱮ ᱵᱤᱱᱫᱤᱭᱟᱜ ᱡᱟᱞ ᱨᱮ ᱚᱱᱠᱟ ᱫᱟᱜ ᱴᱷᱚᱯ ᱴᱷᱚᱯ ᱡᱚᱢᱟ ᱢᱮᱱᱟᱜ ᱟᱠᱟᱫᱟ, ᱟᱨ ᱩᱱ ᱚᱠᱛᱚ ᱜᱮ ᱡᱟᱦᱟᱸ ᱫᱚ ᱪᱟᱸᱫᱳᱣᱟᱜ ᱛᱟᱨᱟᱥ ᱠᱤᱱᱛᱩ ᱚᱱᱟ ᱵᱤᱱᱫᱤ ᱜᱟᱱᱟᱜ ᱥᱮ ᱵᱤᱱᱫᱤ ᱡᱟᱞ ᱨᱮ ᱪᱤᱠᱟᱹᱜ ᱠᱟᱱᱟ, ᱛᱟᱨᱟᱥ ᱵᱟᱡᱟᱜ ᱠᱟᱱᱟ᱾ ᱟᱨ ᱚᱱᱟ ᱞᱮᱠᱟᱛᱮ ᱡᱟᱦᱟᱸ ᱫᱚ ᱢᱤᱫᱴᱟᱝ ᱪᱤᱛᱟᱹᱨ ᱡᱟᱦᱟᱸ ᱚᱱᱚᱬᱦᱤᱭᱟᱹ ᱟᱭᱟᱜ ᱢᱚᱱᱮ ᱛᱟᱞᱟᱛᱮ, ᱚᱱᱛᱚᱨ ᱜᱟᱹᱦᱤᱨ ᱛᱮ ᱡᱟᱦᱟᱸ ᱫᱚ ᱩᱭᱦᱟᱹᱨ ᱵᱷᱟᱵᱽᱱᱟ ᱟᱠᱟᱫᱟ ᱥᱮ, ᱚᱱᱟ ᱫᱚ ᱠᱤᱱᱛᱩ ᱪᱮᱫ ᱞᱮᱠᱟᱭ ᱞᱟᱹᱭ ᱮᱫᱟᱭ ᱡᱮ ᱚᱸᱰᱮ ᱥᱚᱱᱟ ᱛᱤᱱᱟᱹᱜ ᱢᱮᱱᱟᱜ ᱦᱚᱭᱛᱳ ᱪᱤᱠᱟᱹ ᱟᱠᱟᱱᱟ, ᱦᱮᱸ, ᱵᱟᱝ, ᱢᱩᱠᱛᱟ ᱚᱸᱰᱮ ᱛᱤᱱᱟᱹᱜ ᱦᱚᱭᱛᱳ ᱪᱤᱠᱟᱹ ᱡᱚᱢᱟ ᱟᱠᱟᱱᱟ ᱢᱮᱱᱛᱮ, ᱡᱟᱦᱟᱸ ᱫᱟᱜ ᱨᱮᱱᱟᱜ ᱢᱤᱫᱴᱟᱝ ᱢᱤᱫ ᱴᱷᱚᱯ ᱠᱟᱛᱮ ᱡᱟᱦᱟᱸ ᱚᱱᱟ ᱠᱚ ᱵᱤᱱᱫᱤᱭᱟᱜ ᱨᱮ ᱪᱤᱠᱟᱹ ᱟᱴᱚᱠ ᱠᱟᱛᱮ ᱢᱮᱱᱟᱜ ᱟᱠᱟᱫᱟ, ᱚᱱᱟᱜᱮ ᱠᱤᱱᱛᱩ ᱚᱱᱚᱬᱦᱤᱭᱟᱹ ᱠᱚᱞᱯᱚᱱᱟ ᱟᱠᱟᱫᱟ ᱡᱟᱦᱟᱸ ᱫᱚ ᱢᱩᱠᱛᱟ ᱥᱟᱶᱛᱮ, ᱦᱮᱸ ᱥᱮ, ᱡᱮ ᱢᱩᱠᱛᱟ ᱚᱸᱰᱮ ᱟᱴᱚᱠ ᱟᱠᱟᱱᱟ ᱟᱨ ᱚᱱᱟᱜᱮ ᱢᱩᱠᱛᱟ ᱥᱟᱶᱛᱮ ᱚᱱᱟ ᱫᱟᱜ ᱨᱮᱱᱟᱜ ᱡᱟᱦᱟᱸ ᱫᱚ ᱵᱤᱱᱫᱤ ᱜᱟᱱᱟᱜ ᱨᱮ ᱢᱮᱱᱟᱜ ᱟᱠᱟᱫᱟ, ᱚᱱᱟᱜᱮ ᱢᱩᱠᱛᱟ ᱥᱟᱶᱛᱮ ᱪᱤᱠᱟᱹ ᱛᱩᱞᱚᱱᱟᱭᱮᱫᱟ, ᱥᱮ ᱚᱱᱟ ᱫᱚ ᱢᱩᱠᱛᱟ ᱞᱮᱠᱟᱛᱮ ᱚᱸᱰᱮ ᱞᱟᱹᱭ ᱦᱚᱪᱚᱭᱮᱫ ᱠᱟᱱᱟᱭ᱾ ᱤᱱᱟᱹ ᱯᱚᱨᱮ, ᱛᱟᱨᱯᱚᱨᱮ 8 ᱱᱟᱢᱵᱟᱨ ᱠᱩᱠᱞᱤ ᱪᱮᱫ ᱞᱮᱫᱟᱭ, ᱦᱤᱡᱩᱜ ᱢᱮ ᱟᱨ ᱠᱩᱞᱦᱤ ᱛᱟᱭᱚᱢ ᱫᱷᱩᱲᱤ ᱠᱚ ᱧᱮᱞ ᱢᱮ᱾ ᱫᱷᱩᱲᱤ ᱫᱚ ᱱᱚᱰᱮ ᱪᱮᱫ ᱮ ᱢᱚᱱᱮᱭᱮᱫᱟ? ᱞᱟᱹᱭᱫᱟᱭ, ᱥᱚᱱᱟ ᱞᱮᱠᱟᱱ ᱵᱟᱹᱞᱤ ᱠᱟᱱᱟ᱾ ᱡᱟᱦᱟᱸ ᱫᱚ ᱢᱤᱫᱴᱟᱝ ᱚᱱᱚᱬᱦᱤᱭᱟᱹᱣᱟᱜ ᱩᱭᱦᱟᱹᱨ ᱵᱷᱟᱵᱽᱱᱟ ᱥᱮ ᱩᱱᱤᱭᱟᱜ ᱡᱟᱦᱟᱸ ᱚᱱᱛᱚᱨ ᱨᱮ ᱡᱟᱦᱟᱸ ᱞᱮᱠᱟᱛᱮ ᱟᱡ ᱠᱚᱞᱯᱚᱱᱟᱭᱮᱫᱟᱭ ᱡᱮ ᱱᱚᱣᱟ ᱯᱨᱚᱠᱨᱤᱛᱤ ᱨᱮᱱᱟᱜ ᱥᱟᱱᱟᱢᱟᱜ ᱫᱩᱨᱤᱵᱽ ᱟᱛᱮ ᱡᱟᱦᱟᱸ ᱫᱚ ᱚᱱᱚᱬᱦᱮ ᱱᱚᱰᱮ ᱜᱟᱵᱟᱱᱮᱫ ᱠᱟᱱᱟᱭ, ᱥᱮ ᱟᱨ ᱡᱟᱦᱟᱸ ᱫᱚ ᱥᱮᱛᱟᱜ ᱚᱠᱛᱚ ᱨᱮᱱᱟᱜ ᱡᱟᱦᱟᱸ ᱪᱤᱛᱟᱹᱨ ᱱᱚᱰᱮ ᱪᱤᱠᱟᱹ ᱵᱚᱨᱱᱚᱱᱟᱭᱮᱫ ᱠᱟᱱᱟᱭ᱾ ᱡᱟᱦᱟᱸ ᱫᱚ ᱚᱱᱚᱬᱦᱤᱭᱟᱹᱣᱟᱜ ᱡᱟᱦᱟᱸ ᱞᱮᱠᱟᱱ ᱠᱚᱞᱯᱚᱱᱟ ᱫᱟᱲᱮ ᱥᱮ ᱩᱱᱩᱭᱦᱟᱹᱨ ᱫᱟᱲᱮ ᱠᱟᱱᱟ, ᱚᱱᱟ ᱞᱮᱠᱟᱛᱮ ᱱᱚᱰᱮ ᱪᱤᱠᱟᱹᱭᱫᱟᱭ, ᱵᱟᱹᱞᱤ ᱦᱚᱸ ᱠᱤᱱᱛᱩ ᱚᱸᱰᱮ ᱥᱚᱱᱟ ᱥᱟᱶᱛᱮ ᱛᱩᱞᱚᱱᱟᱭᱮᱫᱟᱭ᱾ ᱟᱨ ᱡᱟᱦᱟᱸ ᱫᱚᱢ ᱧᱮᱞ ᱠᱮᱫᱟ ᱥᱤᱥᱤᱨ ᱫᱟᱜ, ᱡᱟᱦᱟᱸ ᱫᱚ ᱵᱤᱸᱫᱤᱭᱟᱜ ᱡᱟᱞ ᱨᱮ ᱪᱤᱠᱟᱹ ᱟᱴᱚᱠ ᱟᱠᱟᱱᱟ ᱚᱱᱟ ᱫᱟᱜ, ᱦᱮᱸ, ᱴᱷᱚᱯ ᱴᱷᱚᱯ ᱡᱟᱦᱟᱸ ᱠᱚ ᱡᱚᱢᱟ ᱢᱮᱱᱟᱜ ᱟᱠᱟᱫᱟ, ᱚᱱᱟ ᱦᱚᱸ ᱠᱤᱱᱛᱩ ᱡᱟᱦᱟᱸ ᱫᱚ ᱛᱩᱞᱚᱱᱟᱭᱮᱫᱟᱭ ᱥᱮ ᱚᱱᱠᱟᱭ ᱠᱚᱞᱯᱚᱱᱟᱭᱮᱫᱟ ᱡᱮ ᱚᱱᱟ ᱫᱚ ᱢᱩᱠᱛᱟ ᱥᱟᱶᱛᱮ ᱛᱩᱞᱚᱱᱟᱭᱮᱫᱟᱭ, ᱦᱮᱸ ᱥᱮ᱾ ᱚᱱᱟ ᱫᱚ ᱡᱟᱦᱟᱸ ᱠᱚᱫᱚ ᱱᱚᱰᱮ ᱫᱚ ᱠᱤᱱᱛᱩ ᱡᱟᱦᱟᱸ ᱫᱚ ᱞᱟᱹᱭᱫᱟ, ᱫᱷᱩᱲᱤ ᱫᱚ ᱪᱮᱫ ᱱᱚᱰᱮ ᱪᱮᱫ ᱮ ᱢᱚᱱᱮᱭᱮᱫᱟ, ᱥᱚᱱᱟ ᱥᱟᱶᱛᱮ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ 9 ᱱᱟᱢᱵᱟᱨ ᱠᱩᱠᱞᱤ ᱞᱮᱫᱟᱭ ᱚᱱᱚᱞᱤᱭᱟᱹ ᱪᱮᱫᱟᱜ ᱠᱩᱲᱤ ᱠᱚ ᱢᱮᱛᱟ ᱠᱚᱣᱟᱭ, ᱩᱱᱤ ᱪᱚᱜ ᱢᱮ, ᱩᱱᱤ ᱪᱚᱜ ᱟᱭ ᱢᱮ, ᱥᱮ ᱡᱟᱦᱟᱸ ᱫᱚ ᱫᱩᱞᱟᱹᱲᱮᱢ, ᱦᱮᱸ ᱥᱮ᱾ ᱢᱟᱭᱟ ᱟᱨ ᱥᱚᱦᱟᱜᱽ ᱥᱚᱫᱚᱨ ᱞᱟᱹᱜᱤᱫ, ᱩᱱᱤ ᱡᱟᱹᱯᱤᱫ ᱞᱟᱹᱜᱤᱫ, ᱩᱱᱤ ᱡᱟᱹᱯᱤᱫ ᱞᱟᱹᱜᱤᱫ, ᱛᱟᱨᱯᱚᱨᱮ ᱩᱱᱤ ᱵᱚᱛᱚᱨ ᱦᱚᱪᱚ ᱞᱟᱹᱜᱤᱫ ᱟᱨ ᱩᱱᱤ ᱵᱮᱸᱜᱮᱫ ᱫᱚᱦᱚ ᱞᱟᱹᱜᱤᱫ, ᱦᱮᱸ ᱥᱮ᱾ ᱚᱸᱰᱮ ᱡᱟᱦᱟᱸ ᱫᱚ ᱞᱟᱹᱭᱮᱫ ᱠᱟᱱᱟᱭ ᱡᱮ ᱢᱤᱫᱴᱟᱝ ᱡᱩᱫᱤ ᱟᱵᱚ ᱢᱤᱫᱴᱟᱝ ᱜᱤᱫᱽᱨᱟᱹ ᱴᱷᱮᱱ, ᱦᱮᱸ ᱥᱮ, ᱟᱨ ᱱᱤᱡᱮᱨᱮᱱ ᱜᱤᱫᱽᱨᱟᱹ ᱴᱷᱮᱱ ᱡᱟᱦᱟᱸ ᱫᱚ ᱢᱤᱫᱴᱟᱝ ᱟᱵᱚᱣᱟᱜ ᱪᱮᱫ ᱢᱟᱭᱟ ᱟᱨ ᱥᱚᱦᱟᱜᱽ ᱥᱚᱫᱚᱨ ᱞᱟᱹᱜᱤᱫ ᱛᱮ ᱡᱟᱦᱟᱸ ᱫᱚ ᱜᱤᱫᱽᱨᱟᱹ ᱵᱚᱱ ᱪᱮᱨᱮᱡ ᱠᱚᱣᱟ ᱥᱮᱵᱚᱱ ᱪᱚᱜ ᱪᱮᱨᱮᱡ ᱠᱚᱣᱟ᱾ ᱱᱚᱣᱟ ᱜᱮ ᱱᱚᱰᱮ ᱦᱚᱸ ᱱᱚᱝᱠᱟ ᱚᱱᱚᱬᱦᱤᱭᱟᱹ ᱞᱟᱹᱭᱫᱟᱭ ᱡᱮ ᱚᱱᱚᱬᱦᱤᱭᱟᱹ ᱪᱮᱫᱟᱜ ᱠᱩᱲᱤ ᱠᱚᱭ ᱢᱮᱛᱟ ᱠᱚ ᱠᱚᱣᱟ ᱡᱮ ᱩᱱᱤ ᱪᱚᱜ ᱢᱮ, ᱢᱮᱱᱫᱚ ᱪᱚᱜ ᱟᱭ ᱢᱮ ᱱᱚᱰᱮ, ᱦᱮᱸ ᱥᱮ᱾ ᱚᱱᱟ ᱞᱮᱠᱟᱛᱮ ᱱᱚᱣᱟᱴᱟᱜ ᱚᱯᱥᱮᱱ ᱥᱚᱦᱤ ᱞᱟᱹᱱᱟᱹᱭ ᱞᱮᱠᱟᱛᱮ ᱵᱟᱪᱷᱟᱣ ᱟᱠᱟᱱᱟ᱾ ᱛᱚ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱛᱚ ᱯᱚᱨᱮ ᱠᱩᱠᱞᱤ ᱦᱩᱭᱩᱜ ᱠᱟᱱᱟ 10 ᱨᱮ, ᱡᱮ ᱚᱱᱚᱬᱦᱮ ᱨᱮᱭᱟᱜ ᱢᱩᱲ ᱥᱟᱸᱫᱮᱥ ᱪᱮᱫ ᱠᱟᱱᱟ? ᱱᱚᱣᱟ ᱡᱟᱦᱟᱸ ᱚᱱᱚᱬᱦᱮ ᱚᱱᱚᱬᱦᱤᱭᱟᱹᱭ ᱜᱟᱵᱟᱱ ᱟᱠᱟᱫᱟ, ᱛᱚ ᱡᱟᱭᱦᱳᱠ, ᱡᱮ ᱱᱚᱰᱮ ᱫᱚ ᱚᱱᱚᱬᱦᱮ ᱫᱚ ᱵᱟᱵᱚ ᱯᱩᱨᱟᱹᱴᱟ ᱵᱚᱱ ᱵᱟᱲᱟᱜ ᱠᱟᱱᱟ, ᱠᱤᱱᱛᱩ ᱚᱸᱰᱮᱱᱟᱜ ᱡᱟᱦᱟᱸ, ᱚᱸᱰᱮ ᱠᱷᱚᱱᱟᱜ ᱡᱟᱦᱟᱸ MCQ ᱠᱚ ᱵᱮᱱᱟᱣ ᱟᱠᱟᱱᱟ, ᱚᱱᱟ ᱞᱮᱠᱟᱛᱮ ᱱᱚᱰᱮ ᱚᱱᱟ ᱠᱚ ᱜᱟᱞᱚᱪ ᱦᱩᱭᱩᱜ ᱠᱟᱱᱟ᱾ ᱛᱟᱦᱞᱮ ᱢᱩᱞ ᱛᱷᱤᱢ ᱪᱮᱫ ᱠᱟᱱᱟ? ᱧᱤᱫᱟᱹ ᱨᱮᱭᱟᱜ ᱡᱤᱞᱤᱧ, ᱠᱩᱲᱤ ᱜᱤᱫᱽᱨᱟᱹᱣᱟᱜ ᱟᱹᱲᱤᱥ, ᱥᱤᱨᱡᱚᱱ ᱟᱨ ᱜᱤᱫᱽᱨᱟᱹ ᱛᱟᱞᱟᱨᱮ ᱥᱟᱹᱜᱟᱹᱭ ᱟᱨ ᱥᱮᱛᱟᱜ ᱨᱮᱱᱟᱜ ᱡᱟᱦᱟᱸ ᱫᱚᱦᱲᱟ ᱡᱟᱱᱟᱢ, ᱦᱮᱸ, ᱟᱨ ᱫᱤᱱᱟᱹᱢ ᱠᱟᱹᱢᱤ ᱨᱮᱭᱟᱜ ᱞᱟᱸᱜᱟ᱾ ᱛᱚ ᱱᱚᱰᱮ ᱡᱟᱦᱟᱸ ᱞᱮᱠᱟ ᱪᱮᱫ ᱠᱟᱱᱟ ᱱᱚᱣᱟ ᱚᱱᱚᱬᱦᱮ ᱨᱮᱱᱟᱜ ᱡᱟᱦᱟᱸ ᱢᱩᱞ ᱵᱤᱥᱚᱭ ᱵᱚᱥᱛᱩ ᱥᱮ ᱛᱷᱤᱢ, ᱚᱱᱚᱬᱦᱤᱭᱟᱹ ᱪᱮᱫ ᱮ ᱞᱟᱹᱭ ᱦᱚᱪᱚ ᱟᱠᱟᱫᱟ ᱱᱚᱣᱟ᱾ ᱟᱵᱚ ᱱᱚᱣᱟ ᱚᱱᱚᱬᱦᱮ ᱡᱩᱫᱤ ᱵᱚᱱ ᱯᱟᱲᱦᱟᱜᱼᱟ, ᱛᱟᱦᱞᱮ ᱩᱱ ᱚᱠᱛᱚ ᱡᱩᱫᱤ ᱵᱚᱱ ᱧᱮᱞ ᱠᱮᱭᱟ ᱡᱮ ᱱᱚᱣᱟ ᱪᱮᱫ ᱞᱮᱠᱟᱱᱟᱜ ᱥᱟᱛᱟᱢ ᱥᱮ ᱵᱤᱥᱚᱭ ᱟᱛᱮ, ᱟᱨ ᱱᱚᱣᱟ ᱚᱱᱚᱬᱦᱮ ᱪᱚ ᱪᱮᱫ ᱪᱮᱫ ᱚᱱᱚᱬᱦᱮ ᱨᱮ ᱪᱮᱫ ᱠᱚ ᱠᱟᱛᱷᱟ ᱠᱚᱭ ᱜᱟᱞᱚᱪ ᱮᱫᱟ ᱥᱮ ᱞᱟᱹᱭ ᱠᱟᱫᱟᱭ, ᱦᱮᱸ ᱥᱮ? ᱛᱚ ᱚᱱᱟ ᱞᱮᱠᱟᱛᱮ ᱡᱩᱫᱤ ᱵᱚᱱ ᱧᱮᱞᱟ ᱡᱮ ᱱᱚᱰᱮ ᱡᱟᱦᱟᱸ ᱛᱮᱞᱟ ᱞᱮᱠᱟᱛᱮ ᱵᱟᱪᱷᱟᱣ ᱠᱟᱱᱟ, ᱞᱟᱹᱭ ᱥᱤᱨᱡᱚᱱ ᱟᱨ ᱜᱤᱫᱽᱨᱟᱹ ᱛᱟᱞᱟᱨᱮ ᱥᱟᱹᱜᱟᱹᱭ ᱟᱨ ᱥᱮᱛᱟᱜ ᱨᱮᱭᱟᱜ ᱡᱟᱦᱟᱸ ᱫᱚᱦᱲᱟ ᱡᱟᱱᱟᱢ᱾ ᱦᱮᱸ ᱥᱮ, ᱡᱟᱦᱟᱸ ᱫᱚ ᱱᱚᱰᱮ ᱟᱡ ᱦᱚᱯᱚᱱ ᱵᱤᱴᱤ ᱥᱮ ᱦᱚᱯᱚᱱ ᱢᱟᱹᱭᱟᱜ ᱡᱟᱦᱟᱸ ᱠᱟᱛᱷᱟ ᱱᱚᱰᱮ ᱞᱟᱹᱭᱮᱫ ᱠᱟᱱᱟᱭ, ᱦᱮᱸ, ᱛᱚ ᱩᱱᱤ ᱛᱟᱞᱟᱨᱮ ᱡᱟᱦᱟᱸ ᱫᱚ ᱥᱤᱨᱡᱚᱱ ᱥᱟᱶᱛᱮ ᱜᱤᱫᱽᱨᱟᱹᱣᱟᱜ ᱛᱟᱞᱟᱨᱮ ᱡᱟᱦᱟᱸ ᱥᱟᱹᱜᱟᱹᱭ ᱟᱨ ᱥᱮᱛᱟᱜ ᱨᱮᱱᱟᱜ ᱡᱟᱦᱟᱸ ᱪᱤᱛᱟᱹᱨ, ᱱᱚᱣᱟ ᱜᱮ ᱦᱩᱭᱩᱜ ᱠᱟᱱᱟ ᱱᱚᱣᱟ ᱚᱱᱚᱬᱦᱮ ᱨᱮᱱᱟᱜ ᱢᱩᱞ ᱛᱷᱤᱢ ᱥᱮ ᱵᱤᱥᱚᱭ ᱵᱚᱥᱛᱩ ᱠᱟᱱᱟ ᱥᱮ ᱮᱵᱚᱝ ᱥᱟᱸᱫᱮᱥ ᱥᱮ ᱵᱟᱨᱛᱟ ᱪᱮᱫ ᱮ ᱮᱢᱚᱜ ᱠᱟᱱᱟ ᱱᱚᱣᱟ ᱚᱱᱚᱬᱦᱮ ᱛᱟᱞᱟᱛᱮ, ᱦᱮᱸ ᱥᱮ, ᱵᱟ ᱟᱵᱚ ᱯᱟᱲᱦᱟᱣ ᱠᱟᱛᱮ ᱪᱮᱫ ᱵᱚᱱ ᱵᱟᱰᱟᱭ ᱫᱟᱲᱮᱭᱟᱜ ᱠᱟᱱᱟ᱾ ᱛᱚ ᱱᱚᱣᱟ ᱜᱮ ᱦᱩᱭᱩᱜ ᱠᱟᱱᱟ ᱡᱮ ᱡᱟᱦᱟᱸ ᱠᱚ ᱠᱩᱠᱞᱤ ᱠᱚ ᱠᱚᱨᱟᱣ ᱦᱩᱭ ᱠᱟᱱᱟ᱾ ᱛᱚ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱠᱟᱱᱟ, ᱛᱚ ᱞᱟᱭᱤᱠ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ ᱡᱮ ᱚᱠᱟ ᱞᱮᱠᱟ ᱠᱩᱠᱞᱤ ᱠᱚ ᱦᱩᱭ ᱠᱟᱱᱟ ᱥᱮ ᱚᱠᱟ ᱞᱮᱠᱟᱱᱟᱜ ᱠᱩᱠᱞᱤ ᱦᱩᱭᱩᱜ ᱠᱟᱱᱟ, ᱱᱟᱯᱟᱭ ᱥᱮ ᱵᱟᱝ, ᱟᱯᱮ ᱠᱟᱹᱴᱤᱡ ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ, ᱦᱮᱸ ᱥᱮ᱾ ᱡᱮᱦᱮᱛᱩ ᱱᱚᱣᱟ ᱠᱩᱠᱞᱤ ᱡᱟᱦᱟᱸ ᱫᱚ ᱵᱮᱱᱟᱣ ᱦᱩᱭ ᱠᱟᱱᱟ, ᱡᱮ ᱟᱯᱮ ᱠᱚ ᱱᱚᱣᱟ ᱠᱩᱠᱞᱤ ᱚᱠᱟ ᱞᱮᱠᱟ ᱯᱮ ᱵᱩᱡᱷᱟᱹᱣᱮᱫ ᱠᱟᱱᱟ, ᱦᱮᱸ ᱥᱮ, ᱚᱱᱟ ᱦᱚᱸ ᱠᱤᱱᱛᱩ ᱵᱟᱰᱟᱭ ᱫᱚᱨᱠᱟᱨ ᱢᱮᱱᱟᱜᱼᱟ᱾ ᱛᱚ ᱟᱢ ᱪᱟ ᱢᱟᱢᱟ ᱴᱷᱮᱱ ᱛᱚᱣᱟ ᱫᱟᱠᱟ ᱠᱷᱚᱡᱚᱜ ᱢᱮ, ᱠᱷᱚᱡᱚᱜ ᱚᱠᱛᱚ ᱮᱢ ᱡᱟᱹᱯᱤᱫ ᱮᱱᱟ᱾ ᱥᱮ ᱱᱚᱣᱟ ᱞᱟᱭᱤᱱ ᱨᱮ ᱡᱮ ᱵᱮᱵᱚᱦᱟᱨᱚᱜ ᱠᱟᱱ ᱥᱴᱟᱭᱤᱞ ᱫᱚ ᱦᱩᱭᱩᱜ ᱠᱟᱱᱟ, ᱢᱮᱱᱫᱚ ᱡᱟᱦᱟᱸ ᱫᱚ ᱱᱚᱰᱮ ᱫᱚ ᱡᱟᱦᱟᱸ ᱥᱴᱟᱭᱤᱞ ᱢᱮᱱᱫᱚ ᱡᱟᱦᱟᱸ ᱫᱚ ᱪᱷᱚᱱᱫᱚ, ᱚᱞᱚᱝᱠᱟᱨ ᱨᱮᱱᱟᱜ ᱡᱟᱦᱟᱸ ᱠᱟᱛᱷᱟ ᱱᱚᱰᱮ ᱦᱤᱡᱩᱜ ᱠᱟᱱᱟ, ᱦᱮᱸ ᱥᱮ᱾ ᱱᱚᱣᱟ ᱚᱱᱚᱬᱦᱮ ᱫᱚ ᱟᱵᱚ ᱡᱟᱦᱟᱸ ᱛᱤᱱᱟᱹᱜ ᱚᱱᱚᱬᱦᱮ ᱡᱟᱦᱟᱸ ᱞᱮᱠᱟ ᱛᱮ ᱠᱚ ᱚᱞ ᱟᱠᱟᱫ, ᱠᱤᱱᱛᱩ ᱩᱱᱠᱩᱣᱟᱜ ᱢᱤᱫᱴᱟᱝ ᱥᱴᱟᱭᱤᱞ ᱥᱮ ᱪᱷᱚᱱᱫᱚ ᱥᱮ ᱚᱞᱚᱝᱠᱟᱨ ᱚᱱᱠᱟᱱᱟᱜ ᱠᱚ ᱵᱮᱵᱚᱦᱟᱨᱮᱫ ᱠᱟᱱᱟ, ᱦᱮᱸ ᱥᱮ᱾ ᱛᱚ ᱱᱚᱰᱮ ᱞᱟᱹᱭᱫᱟᱭ ᱵᱮᱝᱜᱟᱛᱢᱚᱠ, ᱨᱩᱯᱚᱠ, ᱦᱮᱸ, ᱡᱩᱠᱛᱤᱵᱟᱫᱤ ᱥᱮ ᱱᱟᱜᱟᱢᱤᱭᱟᱹ᱾ ᱚᱱᱟ ᱞᱮᱠᱟᱛᱮ ᱱᱚᱰᱮ ᱨᱮᱱᱟᱜ ᱡᱟᱦᱟᱸ ᱛᱮᱞᱟ ᱠᱚᱨᱟᱣ ᱦᱩᱭ ᱠᱟᱱᱟ ᱫᱚ ᱠᱤᱱᱛᱩ ᱨᱩᱯᱚᱠ, ᱦᱮᱸ, ᱨᱩᱯᱚᱠ ᱡᱟᱦᱟᱸ ᱚᱞᱚᱝᱠᱟᱨ ᱢᱮᱱᱟᱜ ᱟᱠᱟᱫᱟ ᱨᱚᱱᱚᱲ ᱯᱟᱦᱴᱟ ᱨᱮ, ᱛᱚ ᱚᱱᱟ ᱱᱚᱰᱮ ᱠᱤᱱᱛᱩ ᱪᱤᱠᱟᱹᱭᱮᱫᱟᱭ, ᱨᱩᱯᱚᱠ ᱛᱟᱞᱟᱛᱮ ᱱᱚᱣᱟ ᱚᱱᱚᱬᱦᱮ ᱨᱮᱱᱟᱜ ᱥᱴᱟᱭᱤᱞ ᱫᱚ ᱠᱟᱱᱟ, ᱦᱮᱸ ᱥᱮ, ᱥᱮ ᱚᱱᱟ ᱫᱷᱟᱨᱟᱛᱮ ᱡᱟᱦᱟᱸ ᱫᱚ ᱱᱚᱣᱟ ᱚᱱᱚᱬᱦᱮ ᱮ ᱪᱤᱠᱟᱹᱭᱮᱫᱟ, ᱜᱟᱵᱟᱱ ᱟᱠᱟᱫᱟ ᱥᱮᱭ ᱚᱞ ᱟᱠᱟᱫᱟ ᱚᱱᱚᱬᱦᱤᱭᱟᱹ᱾ ᱤᱱᱟᱹ ᱯᱚᱨᱮ 12 ᱱᱟᱢᱵᱟᱨ ᱨᱮ ᱡᱟᱦᱟᱸ ᱢᱮᱱᱟᱜ ᱟᱠᱟᱫᱟ ᱚᱱᱚᱬᱦᱮ ᱨᱮ ᱡᱮᱞᱮᱧ ᱠᱟᱴ ᱞᱟᱴᱠᱟᱣ, ᱦᱮᱸ, ᱛᱚ ᱪᱮᱫ ᱞᱮᱠᱟᱱ ᱵᱷᱟᱵᱽᱱᱟ ᱨᱮᱭᱟᱜ ᱪᱤᱱᱦᱟᱹ ᱠᱟᱱᱟ? ᱡᱮ ᱜᱚᱨᱚᱵ, ᱞᱟᱸᱜᱟ, ᱜᱤᱫᱽᱨᱟᱹ ᱩᱭᱦᱟᱹᱨ ᱠᱚ ᱟᱨ ᱫᱷᱚᱨᱚᱢ ᱟᱠᱷᱲᱟ᱾ ᱱᱚᱣᱟ ᱨᱮᱱᱟᱜ ᱡᱟᱦᱟᱸ ᱛᱮᱞᱟ ᱞᱮᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱦᱩᱭᱩᱜ ᱠᱟᱱᱟ ᱜᱤᱫᱽᱨᱟᱹ ᱩᱭᱦᱟᱹᱨ ᱠᱚᱨᱮᱱᱟᱜ ᱡᱟᱦᱟᱸ ᱫᱚ ᱡᱮᱞᱮᱧ ᱠᱟᱴ ᱞᱟᱴᱠᱟᱣ᱾ ᱱᱚᱣᱟ ᱢᱤᱫᱴᱟᱝ ᱡᱟᱦᱟᱸ ᱚᱯᱥᱮᱱ ᱥᱚᱦᱤ ᱛᱮᱞᱟ ᱞᱮᱠᱟᱛᱮ ᱵᱟᱪᱷᱟᱣ ᱠᱟᱱᱟ᱾ ᱛᱚ ᱱᱚᱝᱠᱟᱱᱟᱜ ᱤᱱᱟᱹ ᱯᱚᱨᱮ ᱡᱟᱦᱟᱸ ᱞᱟᱹᱭᱫᱟᱭ ᱡᱮ 13 ᱱᱟᱢᱵᱟᱨ ᱡᱟᱦᱟᱸ ᱠᱩᱠᱞᱤ ᱠᱟᱱᱟ, ᱡᱮ ᱞᱟᱹᱭᱫᱟᱭ ᱡᱷᱩᱢᱩᱨ ᱫᱚ ᱡᱚᱱᱚᱜ ᱨᱮᱭᱟᱜ ᱢᱩᱴᱷᱤ ᱨᱮ ᱛᱚᱞ ᱟᱠᱟᱱᱟ᱾ ᱱᱚᱣᱟ ᱫᱚ ᱚᱱᱚᱬᱦᱮ ᱨᱮᱭᱟᱜ ᱞᱟᱭᱤᱱ ᱠᱟᱱᱟ᱾ ᱱᱚᱰᱮ ᱡᱷᱩᱢᱩᱨ ᱨᱮᱭᱟᱜ ᱢᱮᱱᱮᱛ ᱫᱚ ᱪᱮᱫ ᱠᱟᱱᱟ? ᱥᱮᱨᱮᱧ ᱛᱮᱛᱮᱫ ᱠᱚ, ᱠᱷᱮᱞᱱᱟ ᱞᱮᱠᱟᱛᱮ, ᱢᱮᱱᱫᱚ ᱠᱷᱮᱞ ᱡᱤᱱᱤᱥ, ᱡᱚᱢᱟᱜ ᱧᱩᱛᱩᱢ ᱟᱨ ᱵᱟᱦᱟ ᱨᱮᱭᱟᱜ ᱧᱩᱛᱩᱢ᱾ ᱛᱚ ᱱᱚᱣᱟ ᱨᱮᱱᱟᱜ ᱡᱟᱦᱟᱸ ᱚᱯᱥᱮᱱ ᱞᱮᱠᱟᱛᱮ ᱡᱟᱦᱟᱸ ᱵᱟᱪᱷᱟᱣ ᱠᱟᱱᱟ ᱥᱮᱨᱮᱧ ᱨᱮᱭᱟᱜ ᱛᱮᱛᱮᱫ ᱠᱚ᱾ ᱦᱮᱸ ᱥᱮ, ᱱᱚᱰᱮ ᱫᱚ ᱡᱟᱦᱟᱸ ᱫᱚ ᱢᱤᱫᱴᱟᱝ ᱞᱟᱹᱭᱫᱟᱭ, ᱡᱷᱩᱢᱩᱨ ᱫᱚ ᱮᱱᱛᱮ ᱢᱤᱫᱴᱟᱝ ᱡᱟᱦᱟᱸ ᱫᱚ ᱠᱟᱱᱟ, ᱪᱮᱫ ᱠᱟᱱᱟ ᱡᱮ ᱟᱵᱚᱣᱟᱜ ᱢᱤᱫᱴᱟᱝ ᱨᱩ ᱥᱟᱯᱟᱵ ᱨᱮᱱᱟᱜ ᱢᱤᱫᱴᱟᱝ ᱨᱩ ᱥᱟᱯᱟᱵ ᱠᱟᱱᱟ᱾ ᱦᱮᱸ, ᱨᱩ ᱥᱟᱯᱟᱵ ᱨᱮᱱᱟᱜ ᱡᱤᱱᱤᱥ ᱠᱟᱱᱟ ᱡᱷᱩᱢᱩᱨ ᱫᱚ᱾ ᱟᱨ ᱚᱱᱟ ᱥᱟᱶᱛᱮ ᱡᱟᱦᱟᱸ ᱫᱚ ᱪᱮᱫ ᱞᱟᱹᱭᱫᱟ, ᱚᱱᱟ ᱥᱮᱨᱮᱧ ᱥᱟᱶ ᱛᱮᱛᱮᱫ ᱡᱟᱦᱟᱸ ᱫᱚ ᱞᱟᱹᱭᱫᱟ ᱡᱟᱦᱟᱸ ᱛᱚᱞ ᱢᱮᱱᱟᱜ ᱠᱟᱫᱟ, ᱡᱟᱦᱟᱸ ᱫᱚ ᱞᱟᱹᱭ ᱠᱟᱱᱟ, ᱡᱷᱩᱢᱩᱨ ᱫᱚ ᱡᱚᱱᱚᱜ ᱨᱮᱭᱟᱜ ᱢᱩᱴᱷᱤ ᱨᱮ ᱛᱚᱞ ᱟᱠᱟᱱᱟ᱾ ᱛᱟᱦᱚᱞᱮ ᱡᱩᱫᱤ ᱥᱮᱨᱮᱧ ᱥᱟᱶᱛᱮ ᱡᱚᱠᱷᱚᱱ ᱟᱵᱚ ᱵᱚᱱ ᱨᱩ ᱥᱟᱯᱟᱵ ᱡᱟᱦᱟᱸ ᱫᱚ ᱡᱟᱦᱟᱸ ᱞᱮᱠᱟ ᱟᱵᱚ ᱵᱮᱣᱦᱟᱨ ᱠᱟᱱᱟ ᱵᱚᱱ, ᱴᱷᱤᱠ ᱚᱱᱠᱟ ᱜᱮ ᱱᱚᱰᱮ ᱦᱚᱸ ᱠᱤᱱᱛᱩ ᱚᱱᱟ ᱫᱚ ᱪᱮᱫ ᱥᱮᱨᱮᱧ ᱨᱮᱭᱟᱜ ᱛᱮᱛᱮᱫ ᱥᱮ ᱛᱚᱛᱛᱚ ᱞᱮᱠᱟᱛᱮ ᱡᱟᱦᱟᱸ ᱫᱚ ᱱᱚᱰᱮ ᱱᱚᱣᱟ ᱨᱮᱱᱟᱜ ᱛᱮᱞᱟ ᱠᱚᱨᱟᱣ ᱦᱩᱭ ᱠᱟᱱᱟ᱾ ᱦᱮᱸᱥᱮ? ᱤᱱᱟᱹ ᱯᱚᱨᱮ ᱡᱮ ᱪᱮᱫ ᱞᱮᱠᱟ ᱞᱟᱛᱟᱨ ᱨᱮ ᱚᱠᱟ ᱠᱚ ᱵᱟ ᱚᱠᱟ ᱫᱚ ᱥᱮᱛᱟᱜ ᱢᱟᱦᱟ ᱨᱮᱭᱟᱜ ᱪᱤᱛᱟᱹᱨ ᱵᱟᱝ ᱠᱟᱱᱟ᱾ ᱱᱚᱰᱮ ᱡᱟᱦᱟᱸ ᱢᱤᱫᱴᱟᱝ ᱠᱚᱛᱚᱠ ᱜᱩᱞᱳ ᱚᱯᱥᱮᱱ ᱢᱮᱱᱟᱜᱼᱟ, ᱤᱯᱤᱞ ᱠᱚᱣᱟᱜ ᱥᱮᱴᱤᱝ ᱵᱟ ᱤᱯᱤᱞ ᱠᱚᱣᱟᱜ ᱡᱟᱦᱟᱸ ᱪᱤᱛᱟᱹᱨ ᱧᱮᱞᱚᱜᱼᱟ, ᱪᱮᱫ ᱥᱤᱛᱩᱝ ᱫᱚ ᱥᱚᱱᱟ ᱨᱚᱝ ᱨᱮᱭᱟᱜ, ᱦᱮᱸ, ᱯᱞᱮᱴ ᱞᱮᱠᱟ ᱦᱮᱸᱫᱮ ᱧᱩᱛ ᱨᱮᱭᱟᱜ ᱯᱟᱥᱱᱟᱣ ᱟᱨ ᱥᱤᱛᱩᱝ ᱨᱮ, ᱦᱮᱸ, ᱢᱚᱛᱨᱤ ᱨᱮᱭᱟᱜ ᱪᱟᱯᱟᱞ, ᱦᱮᱸ, ᱪᱟᱯᱞᱟᱣ᱾ ᱛᱚ ᱱᱚᱰᱮ ᱡᱟᱦᱟᱸ ᱛᱮᱞᱟ ᱵᱚᱱ ᱧᱮᱞᱮᱫ ᱠᱟᱱᱟ ᱡᱮ ᱱᱚᱣᱟ ᱨᱮᱱᱟᱜ ᱡᱟᱦᱟᱸ ᱥᱚᱦᱤ ᱚᱯᱥᱮᱱ ᱢᱮᱱᱫᱚ ᱦᱮᱸᱫᱮ ᱧᱩᱛ ᱨᱮᱭᱟᱜ ᱯᱟᱥᱱᱟᱣ ᱫᱚ ᱠᱤᱱᱛᱩ ᱱᱚᱣᱟ ᱚᱱᱚᱬᱦᱮ ᱫᱚ ᱠᱤᱱᱛᱩ ᱥᱮ ᱚᱱᱠᱟᱱᱟᱜ ᱪᱤᱛᱟᱹᱨ ᱠᱤᱱᱛᱩ ᱵᱟᱹᱱᱩᱜ ᱟᱠᱟᱫᱟ, ᱥᱮ ᱚᱱᱠᱟᱱᱟᱜ ᱠᱟᱛᱷᱟ ᱫᱚ ᱠᱤᱱᱛᱩ ᱡᱟᱦᱟᱸ ᱫᱚ ᱚᱱᱚᱬᱦᱤᱭᱟᱹ ᱱᱚᱰᱮ ᱵᱟᱭ ᱞᱟᱹᱭ ᱮᱫᱟ᱾ ᱡᱟᱦᱟᱸ ᱫᱚ ᱦᱮᱸᱫᱮ ᱧᱩᱛ ᱨᱮᱭᱟᱜ ᱯᱟᱥᱱᱟᱣ ᱨᱮᱱᱟᱜ ᱥᱮ ᱚᱱᱟ ᱯᱟᱥᱱᱟᱣ ᱪᱤᱛᱟᱹᱨ ᱫᱚ ᱠᱤᱱᱛᱩ ᱱᱚᱰᱮ ᱵᱟᱭ ᱞᱟᱹᱭ ᱮᱫᱟ ᱚᱱᱠᱟᱱᱟᱜ ᱠᱟᱛᱷᱟ ᱫᱚ᱾ ᱚᱱᱟ ᱞᱮᱠᱟᱛᱮ ᱱᱚᱣᱟ ᱚᱯᱥᱮᱱ ᱥᱚᱦᱤ ᱞᱮᱠᱟᱛᱮ ᱵᱟᱪᱷᱟᱣ ᱦᱩᱭ ᱠᱟᱱᱟ᱾ ᱦᱮᱸᱥᱮ? ᱤᱱᱟᱹ ᱯᱚᱨᱮ ᱡᱟᱦᱟᱸ ᱟᱨ ᱠᱩᱠᱞᱤ ᱢᱮᱱᱟᱜ ᱟᱠᱟᱫᱟ ᱡᱮ ᱩᱱᱤᱭᱟᱜ ᱠᱟᱛᱷᱟ ᱨᱮ ᱢᱩᱴᱷᱤ ᱨᱮ ᱡᱷᱩᱢᱩᱨ ᱨᱮᱭᱟᱜ ᱢᱤᱫ ᱜᱚᱫ ᱛᱚᱞ ᱟᱠᱟᱱᱟ᱾ ᱦᱮᱸᱥᱮ? ᱱᱚᱰᱮ ᱩᱱᱤᱭᱟᱜ ᱢᱮᱱᱛᱮ ᱫᱚ ᱱᱚᱰᱮ ᱚᱠᱚᱭ ᱪᱤᱠᱟᱹ ᱞᱮᱫᱟ? ᱢᱤᱫ ᱵᱚᱸᱜᱟ ᱨᱮᱱ ᱠᱩᱲᱤ ᱜᱤᱫᱽᱨᱟᱹ᱾ ᱦᱮᱸᱥᱮ? ᱱᱚᱰᱮ ᱡᱟᱦᱟᱸ ᱫᱚ ᱚᱱᱚᱬᱦᱤᱭᱟᱹ ᱢᱤᱫᱴᱮᱱ ᱡᱟᱦᱟᱸ ᱫᱚ ᱟᱡ ᱫᱚ ᱦᱚᱯᱚᱱ ᱢᱟᱹᱭ ᱥᱮ ᱵᱤᱴᱤ ᱨᱮᱭᱟᱜ ᱡᱟᱦᱟᱸ ᱱᱚᱰᱮ ᱠᱟᱛᱷᱟ ᱚᱱᱚᱬᱦᱮ ᱨᱮ ᱢᱮᱱᱟᱜ ᱟᱠᱟᱫᱟ, ᱟᱫᱚ ᱱᱚᱰᱮ ᱫᱚ ᱞᱟᱹᱭᱫᱟᱭ ᱚᱠᱚᱭᱟᱜ ᱠᱟᱛᱷᱟ, ᱩᱱᱤ ᱢᱮᱱᱛᱮ ᱫᱚ ᱚᱠᱚᱭᱮ ᱵᱩᱡᱷᱟᱹᱣᱮ ᱠᱟᱱᱟ? ᱚᱞᱫᱟᱭ ᱢᱤᱥᱨᱟ, ᱢᱮᱱᱫᱚ ᱟᱡ ᱱᱤᱡᱮᱨᱮᱱ ᱵᱚᱭᱦᱟ, ᱢᱤᱫ ᱵᱚᱸᱜᱟ ᱨᱮᱱ ᱠᱩᱲᱤ ᱜᱤᱫᱽᱨᱟᱹ, ᱦᱮᱸ, ᱵᱟ ᱯᱩᱥᱨᱟᱹ, ᱚᱱᱚᱞᱤᱭᱟᱹ ᱟᱭᱳ᱾ ᱱᱚᱰᱮ ᱫᱚ ᱢᱤᱫᱴᱟᱝ ᱡᱟᱦᱟᱸ ᱫᱚ ᱢᱤᱫᱴᱟᱝ ᱦᱚᱯᱚᱱ ᱢᱟᱹᱭ ᱥᱮ ᱜᱤᱫᱽᱨᱟᱹ ᱢᱮᱱᱛᱮ ᱡᱩᱫᱤᱭᱳ ᱱᱚᱰᱮ ᱞᱟᱹᱭᱮᱫ ᱠᱟᱱᱟᱭ ᱡᱮ ᱱᱤᱡᱮᱨ ᱜᱤᱫᱽᱨᱟᱹ, ᱠᱤᱱᱛᱩ ᱡᱟᱦᱟᱸ ᱪᱮᱛᱟᱱ ᱨᱮ ᱡᱟᱦᱟᱸ ᱫᱚ ᱟᱭᱳ ᱵᱟᱵᱟᱣᱟᱜ ᱡᱟᱦᱟᱸ ᱫᱩᱞᱟᱹᱲ ᱞᱮᱠᱟᱱᱟᱜ ᱠᱟᱛᱷᱟ, ᱱᱚᱰᱮ ᱫᱚ ᱠᱤᱱᱛᱩ ᱡᱟᱦᱟᱸ ᱫᱚ ᱟᱨ ᱡᱩᱫᱤ ᱵᱚᱱ ᱞᱟᱹᱭᱟ ᱜᱟᱹᱦᱤᱨ ᱞᱮᱠᱟᱛᱮ ᱩᱭᱦᱟᱹᱨ ᱠᱟᱛᱮ, ᱡᱟᱦᱟᱸ ᱫᱚ ᱢᱤᱫᱴᱟᱝ, ᱩᱱᱤ ᱫᱚ ᱢᱤᱫᱴᱟᱝ ᱪᱟᱸᱫᱳ ᱵᱚᱸᱜᱟ, ᱥᱤᱧ ᱪᱟᱸᱫᱳ ᱡᱩᱫᱤ ᱵᱚᱱ ᱞᱟᱹᱭᱮᱫ ᱠᱟᱱᱟ, ᱴᱷᱤᱠ ᱚᱱᱠᱟ ᱜᱮ ᱞᱟᱹᱭ ᱜᱟᱱᱚᱜᱼᱟ ᱡᱮ ᱱᱚᱰᱮ ᱫᱚ ᱩᱱᱤ ᱨᱮᱱ ᱜᱤᱫᱽᱨᱟᱹ ᱞᱮᱠᱟᱛᱮ ᱥᱮ ᱩᱱᱤ ᱜᱤᱫᱽᱨᱟᱹ ᱩᱫᱽᱫᱮᱥᱥᱚ ᱠᱟᱛᱮ ᱱᱚᱰᱮ ᱜᱤᱫᱽᱨᱟᱹ ᱩᱫᱽᱫᱮᱥᱥᱚ ᱠᱟᱛᱮ, ᱢᱮᱱᱫᱚ ᱚᱠᱚᱭ ᱜᱤᱫᱽᱨᱟᱹ ᱯᱩᱨᱟᱹ ᱩᱫᱽᱫᱮᱥᱥᱚ ᱠᱟᱛᱮ ᱫᱚ ᱠᱤᱱᱛᱩ ᱟᱨ ᱱᱚᱰᱮ ᱡᱟᱦᱟᱸ ᱫᱚ ᱞᱟᱹᱭᱫᱟ ᱡᱮ ᱩᱱᱤ ᱫᱚ ᱢᱤᱫ ᱵᱚᱸᱜᱟ ᱨᱮᱱ ᱠᱩᱲᱤ ᱜᱤᱫᱽᱨᱟᱹ ᱞᱮᱠᱟᱛᱮᱭ ᱞᱟᱹᱭᱮᱫ ᱠᱟᱱᱟ ᱥᱮ ᱚᱱᱠᱟᱭ ᱩᱭᱦᱟᱹᱨᱮᱫ ᱠᱟᱱᱟ ᱚᱱᱚᱬᱦᱤᱭᱟᱹ᱾ ᱤᱱᱟᱹ ᱯᱚᱨᱮ ᱡᱟᱦᱟᱸ ᱠᱩᱠᱞᱤ ᱠᱚ ᱢᱮᱱᱟᱜ ᱟᱠᱟᱫᱟ ᱡᱮ ᱚᱱᱚᱞᱤᱭᱟᱹ ᱡᱟᱦᱟᱸ ᱧᱮᱞ ᱨᱚᱝ ᱩᱫᱩᱜ ᱥᱟᱱᱟᱭᱮ ᱠᱟᱱᱟ, ᱚᱱᱟ ᱫᱚ ᱚᱠᱟ ᱨᱤᱛᱩ ᱞᱟᱹᱜᱤᱫ ᱥᱚᱫᱚᱨ ᱟᱠᱟᱱᱟ? ᱡᱟᱦᱟᱸ ᱱᱚᱣᱟ ᱚᱱᱚᱬᱦᱮ ᱡᱟᱦᱟᱸ ᱚᱠᱛᱚ ᱨᱮ ᱚᱞᱮᱫ ᱠᱟᱱᱟᱭ, ᱡᱟᱦᱟᱸ ᱫᱚ ᱞᱟᱹᱭ ᱜᱟᱱᱚᱜᱼᱟ ᱡᱮ ᱚᱠᱟ ᱥᱚᱢᱚᱭ ᱱᱚᱣᱟ ᱚᱱᱚᱬᱦᱮ ᱚᱞ ᱫᱟ ᱵᱟᱝ ᱚᱠᱟ ᱚᱠᱛᱚ ᱨᱮᱱᱟᱜ ᱪᱤᱛᱟᱹᱨᱮ ᱥᱟᱵ ᱨᱟᱠᱟᱵ ᱠᱟᱫᱟ, ᱥᱮᱛᱟᱜ ᱚᱠᱛᱚ ᱨᱮᱱᱟᱜ, ᱦᱮᱸ ᱥᱮ? ᱨᱮᱭᱟᱲ ᱥᱤᱛᱩᱝ ᱢᱟᱦᱟ, ᱢᱚᱱᱥᱩᱱ ᱵᱟ ᱦᱮᱢᱟᱞ ᱥᱮ, ᱡᱟᱦᱟᱸ ᱫᱚ ᱵᱚᱞᱛᱮ ᱵᱚᱱ ᱞᱟᱹᱭᱮᱫ ᱠᱟᱱᱟ ᱚᱱᱮ ᱚᱱᱠᱟ ᱡᱟᱦᱟᱸ ᱫᱚ ᱡᱮ ᱢᱤᱫᱴᱟᱝ ᱡᱩᱫᱤ ᱨᱮᱭᱟᱲ ᱫᱚ ᱯᱩᱨᱟᱹᱯᱩᱨᱤ ᱨᱮᱭᱟᱲ ᱫᱚ ᱵᱟᱝ ᱠᱟᱱᱟ, ᱡᱟᱦᱟᱸ ᱫᱚ ᱦᱮᱢᱟᱞ ᱮᱵᱚᱝ ᱡᱟᱦᱟᱸ ᱵᱚᱱ ᱱᱤᱨᱚᱱ ᱨᱤᱛᱩ ᱵᱚᱱ ᱞᱟᱹᱭᱮᱫ ᱠᱟᱱᱟ, ᱛᱚ ᱚᱱᱟ ᱢᱟᱡᱷᱟᱢᱟᱡᱷᱤ ᱡᱚᱠᱷᱚᱱ ᱢᱤᱫᱴᱟᱝ ᱪᱤᱠᱟᱹᱜᱼᱟ, ᱚᱱᱠᱟᱱᱟᱜ ᱪᱤᱛᱟᱹᱨ ᱡᱟᱦᱟᱸ ᱫᱚ ᱛᱟᱦᱮᱱ ᱜᱮᱭᱟ, ᱡᱟᱦᱟᱸ ᱫᱚ ᱯᱨᱚᱠᱨᱤᱛᱤ ᱡᱟᱦᱟᱸ ᱫᱚ ᱢᱤᱫᱴᱟᱝ ᱪᱤᱠᱟᱹᱜᱼᱟ, ᱱᱟᱣᱟ ᱨᱩᱯ ᱛᱮ ᱥᱟᱡᱟᱜᱼᱟ, ᱡᱟᱦᱟᱸ ᱫᱚ ᱢᱟᱜᱽ ᱯᱷᱟᱹᱜᱩᱱ ᱡᱟᱦᱟᱸ ᱡᱩᱫᱤ ᱵᱚᱱ ᱞᱟᱹᱭᱟ, ᱚᱱᱟ ᱪᱟᱸᱫᱳ ᱢᱩᱫᱽ ᱨᱮ ᱱᱚᱝᱠᱟᱱᱟᱜ ᱡᱟᱦᱟᱸ ᱥᱮᱛᱟᱜ ᱵᱮᱲᱟ ᱨᱮᱱᱟᱜ ᱡᱟᱦᱟᱸ ᱪᱤᱛᱟᱹᱨ ᱱᱚᱰᱮ ᱚᱱᱚᱬᱦᱤᱭᱟᱹ ᱠᱤᱱᱛᱩ ᱱᱚᱣᱟ ᱚᱱᱚᱬᱦᱮ ᱨᱮ ᱥᱟᱵ ᱨᱟᱠᱟᱵ ᱟᱠᱟᱫᱟᱭ᱾ ᱥᱮ ᱩᱱ ᱚᱠᱛᱚ ᱨᱮᱱᱟᱜ ᱡᱟᱦᱟᱸ ᱠᱟᱛᱷᱟ, ᱯᱨᱚᱠᱨᱤᱛᱤ ᱨᱮᱱᱟᱜ, ᱥᱮ ᱚᱱᱟ ᱠᱟᱛᱷᱟ ᱜᱮ ᱱᱚᱰᱮ ᱚᱱᱚᱬᱦᱮ ᱛᱟᱞᱟᱛᱮ ᱪᱤᱠᱟᱹ ᱜᱟᱵᱟᱱ ᱮᱫᱟᱭ ᱥᱮᱭ ᱚᱞ ᱛᱚᱞ ᱟᱠᱟᱫᱟ᱾ ᱡᱮ ᱥᱮᱛᱟᱜ ᱦᱚᱭ ᱛᱤᱱᱟᱹᱜ ᱨᱟᱵᱟᱝ ᱵᱩᱡᱷᱟᱹᱜ ᱠᱟᱱᱟ, ᱱᱚᱣᱟ ᱞᱟᱭᱤᱱ ᱛᱮ ᱪᱮᱫ ᱥᱚᱫᱚᱨᱚᱜ ᱠᱟᱱᱟ? ᱡᱮ ᱟᱹᱰᱤ ᱨᱮᱭᱟᱲ ᱨᱮᱭᱟᱜ ᱵᱚᱛᱚᱨ᱾ ᱦᱮᱸ, ᱥᱮᱛᱟᱜ ᱟᱹᱰᱤ ᱵᱤᱞᱚᱢ ᱛᱮ ᱦᱤᱡᱩᱜ ᱠᱟᱱᱟ, ᱡᱮ ᱥᱤᱨᱡᱚᱱ ᱯᱚᱨᱤᱵᱮᱥᱛᱟ ᱨᱮᱭᱟᱜ ᱟᱨ ᱛᱷᱤᱨ ᱜᱮᱭᱟ᱾ ᱡᱟᱦᱟᱸ ᱫᱚ ᱢᱤᱫᱴᱟᱝ ᱥᱮᱛᱟᱜ ᱨᱮᱭᱟᱜ ᱡᱟᱦᱟᱸ ᱦᱤᱸᱥᱤᱫ ᱦᱚᱭ, ᱡᱟᱦᱟᱸ ᱪᱮ ᱢᱤᱫᱴᱟᱝ ᱚᱱᱠᱟᱱᱟᱜ ᱯᱚᱨᱤᱵᱮᱥ ᱨᱮᱱᱟᱜ ᱡᱟᱦᱟᱸ ᱦᱚᱭ ᱦᱤᱡᱩᱜ ᱠᱟᱱᱟ, ᱢᱟᱱᱮ ᱢᱟᱹᱦᱤᱨ ᱢᱟᱪᱷᱟᱛᱮ ᱡᱟᱦᱟᱸ ᱫᱚ ᱦᱚᱲᱢᱚ ᱨᱮ ᱞᱟᱜᱟᱣ ᱞᱮᱱᱠᱷᱟᱱ ᱢᱤᱫᱴᱟᱝ ᱪᱮᱫ ᱱᱟᱣᱟ ᱢᱤᱫᱴᱟᱝ ᱪᱮᱫ ᱦᱩᱭᱩᱜ ᱠᱟᱱᱟ, ᱡᱮ ᱚᱱᱠᱟᱱᱟᱜ ᱫᱟᱲᱮ ᱟᱴᱠᱟᱨᱚᱜ ᱠᱟᱱᱟ ᱮᱵᱚᱝ ᱥᱟᱱᱛᱤ ᱥᱮ ᱥᱟᱱᱛᱚ ᱵᱷᱟᱵᱽ ᱡᱟᱦᱟᱸ ᱠᱟᱛᱷᱟ ᱱᱚᱰᱮ ᱞᱟᱹᱭᱮᱫ ᱠᱟᱱᱟᱭ, ᱛᱷᱤᱨ ᱜᱮᱭᱟ, ᱢᱮᱱᱫᱚ ᱥᱟᱱᱛᱚ, ᱦᱮᱸ, ᱮᱵᱚᱝ ᱱᱚᱣᱟ ᱯᱚᱨᱤᱵᱮᱥ ᱠᱤᱱᱛᱩ ᱥᱮ ᱡᱟᱦᱟᱸ ᱫᱚ ᱪᱟᱨᱤᱯᱟᱥ ᱥᱟᱱᱛᱚ ᱮᱵᱚᱝ ᱟᱹᱰᱤ ᱢᱚᱡᱽ, ᱡᱟᱦᱟᱸ ᱫᱚ ᱚᱸᱰᱮ ᱟᱹᱭᱠᱟᱹᱣ ᱨᱮᱱᱟᱜ ᱥᱮ ᱚᱱᱩᱵᱷᱚᱵᱮᱫ ᱠᱟᱱᱟᱭ ᱚᱱᱚᱬᱦᱤᱭᱟᱹ, ᱚᱱᱟ ᱞᱮᱠᱟᱛᱮ ᱚᱱᱟᱭ ᱞᱟᱹᱭᱮᱫ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱠᱟᱫᱟ, ᱫᱮᱞᱟ ᱥᱮᱱ ᱠᱟᱛᱮ ᱢᱩᱠᱛᱟ ᱞᱮ ᱡᱟᱣᱨᱟᱭᱟ᱾ ᱦᱮᱸ, ᱛᱚ ᱱᱚᱰᱮ ᱪᱮᱫ ᱚᱞᱚᱝᱠᱟᱨ ᱨᱮᱭᱟᱜ ᱵᱮᱣᱦᱟᱨ ᱦᱩᱭᱩᱜ ᱠᱟᱱᱟ? ᱚᱸᱰᱮ ᱡᱟᱦᱟᱸ ᱫᱚ ᱨᱩᱯᱚᱠ ᱚᱞᱚᱝᱠᱟᱨ, ᱩᱯᱚᱢᱟ ᱚᱞᱚᱝᱠᱟᱨ, ᱨᱟᱦᱟ ᱟᱱᱟᱜ ᱚᱞᱚᱝᱠᱟᱨ ᱵᱟ ᱵᱤᱨᱳᱫᱷᱟᱵᱷᱟᱥ ᱚᱞᱚᱝᱠᱟᱨ, ᱦᱮᱸᱥᱮ? ᱱᱚᱣᱟ ᱞᱮᱠᱟᱛᱮ ᱡᱟᱦᱟᱸ ᱫᱚ ᱦᱩᱭᱩᱜ ᱠᱟᱱᱟ ᱡᱮ ᱨᱩᱯᱚᱠ ᱚᱞᱚᱝᱠᱟᱨ ᱱᱚᱣᱟ ᱚᱱᱚᱬᱦᱮ ᱛᱟᱞᱟᱛᱮ ᱥᱮ ᱱᱚᱣᱟ ᱞᱟᱭᱤᱱ ᱛᱟᱞᱟᱛᱮ ᱡᱟᱦᱟᱸ ᱫᱚ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱛᱟᱨᱯᱚᱨᱮ ᱞᱟᱹᱭᱫᱟᱭ ᱫᱷᱟᱹᱨᱛᱤ ᱟᱭᱳᱣᱟᱜ ᱠᱟᱹᱢᱤᱭᱟᱜ ᱦᱟᱹᱨᱭᱟᱹᱲ ᱟᱧᱪᱟᱨ, ᱦᱮᱸᱥᱮ? ᱟᱧᱪᱟᱨ ᱫᱚ ᱱᱚᱰᱮ ᱪᱮᱫ ᱞᱟᱹᱭ ᱮᱫᱟᱭ? ᱥᱤᱨᱡᱚᱱ ᱨᱮᱭᱟᱜ ᱡᱟᱦᱟᱸ ᱯᱟᱥᱱᱟᱣ ᱨᱮᱭᱟᱜ ᱨᱩᱯ, ᱦᱮᱸ ᱥᱮ? ᱡᱟᱦᱟᱸ ᱫᱚ ᱚᱯᱥᱮᱱ ᱞᱮᱠᱟᱛᱮ ᱥᱚᱦᱤ ᱚᱯᱥᱮᱱ ᱥᱮ ᱛᱮᱞᱟ ᱢᱮᱱᱛᱮ ᱵᱟᱪᱷᱟᱣ ᱟᱠᱟᱱᱟ, ᱦᱮᱸ ᱥᱮ? ᱱᱚᱰᱮ ᱫᱚ ᱚᱯᱥᱮᱱ ᱠᱚ ᱡᱟᱦᱟᱸ ᱧᱮᱞ ᱫᱟᱲᱮᱭᱟᱜ ᱠᱟᱱᱟ ᱯᱮ, ᱚᱱᱟ ᱫᱚ ᱦᱩᱭᱩᱜ ᱠᱟᱱᱟ ᱡᱮ ᱛᱤᱨᱞᱟᱹ ᱠᱚᱣᱟᱜ ᱥᱟᱡᱟᱣ ᱡᱤᱱᱤᱥ, ᱵᱚᱸᱜᱟᱣᱟᱜ ᱞᱩᱜᱽᱲᱤ, ᱥᱤᱨᱡᱚᱱ ᱨᱮᱭᱟᱜ ᱡᱟᱦᱟᱸ ᱯᱟᱥᱱᱟᱣ ᱨᱮᱭᱟᱜ ᱨᱩᱯ ᱟᱨ ᱡᱤᱣᱤ ᱡᱚᱢᱟᱜ, ᱦᱮᱸ, ᱡᱤᱣᱤ ᱡᱚᱢᱟᱜ ᱢᱮᱱᱫᱚ ᱡᱤᱵᱽ ᱠᱚᱣᱟᱜ ᱡᱟᱦᱟᱸ ᱡᱚᱢᱟᱜ ᱠᱟᱛᱷᱟ, ᱦᱮᱸ ᱥᱮ? ᱛᱚ ᱚᱱᱟ ᱞᱮᱠᱟᱛᱮ ᱡᱟᱦᱟᱸ ᱫᱚ ᱡᱮ ᱱᱚᱣᱟ ᱥᱚᱦᱤ ᱛᱮᱞᱟ ᱞᱮᱠᱟᱛᱮ ᱵᱟᱪᱷᱟᱣ ᱟᱠᱟᱱᱟ ᱥᱮ ᱱᱚᱣᱟ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱫᱚ ᱢᱩᱪᱟᱹᱫ ᱠᱩᱠᱞᱤ ᱠᱟᱱᱟ, ᱛᱚ ᱱᱚᱰᱮ ᱡᱟᱦᱟᱸ ᱫᱚ ᱪᱮᱫ ᱞᱟᱹᱭᱫᱟᱭ ᱡᱮ ᱵᱮᱨᱮᱫ ᱢᱮ ᱤᱧᱤᱡ ᱠᱟᱹᱴᱤᱡ ᱠᱩᱲᱤ ᱜᱤᱫᱽᱨᱟᱹ ᱚᱱᱚᱬᱦᱮ ᱨᱮ ᱱᱚᱣᱟ ᱞᱟᱭᱤᱱ ᱫᱚᱦᱲᱟ ᱨᱮᱭᱟᱜ ᱡᱚᱥ ᱪᱮᱫ ᱠᱟᱱᱟ? ᱱᱚᱣᱟ ᱡᱟᱦᱟᱸ ᱚᱱᱚᱬᱦᱮ ᱨᱮ, ᱛᱚ ᱱᱚᱣᱟ ᱡᱮ ᱵᱮᱨᱮᱫ ᱢᱮ ᱤᱧᱤᱡ ᱠᱟᱹᱴᱤᱡ ᱥᱮ ᱦᱩᱰᱤᱧ ᱜᱤᱫᱽᱨᱟᱹ, ᱡᱟᱦᱟᱸ ᱱᱚᱰᱮ ᱚᱱᱚᱬᱦᱤᱭᱟᱹ ᱵᱟᱨ ᱵᱟᱨ ᱡᱟᱦᱟᱸ ᱫᱚ ᱞᱟᱹᱭᱫᱟᱭ, ᱚᱬᱦᱮ ᱠᱟᱫᱟᱭ, ᱦᱮᱸ ᱥᱮ? ᱢᱟᱱᱮ ᱫᱚᱦᱲᱟ ᱠᱟᱫᱟᱭ ᱱᱚᱣᱟ ᱚᱱᱚᱬᱦᱮ ᱨᱮ ᱵᱟᱨ ᱵᱟᱨ ᱱᱚᱣᱟ ᱠᱟᱛᱷᱟᱭ ᱞᱟᱹᱭᱮᱫ ᱠᱟᱱᱟ ᱡᱮ ᱵᱮᱨᱮᱫ ᱠᱟᱱᱟᱭ, ᱦᱮᱸ, ᱡᱟᱦᱟᱸ ᱫᱚ ᱟᱭᱟᱜ ᱠᱟᱹᱢᱤ ᱟᱹᱪᱩ ᱞᱮᱠᱟᱭ ᱠᱟᱱᱟᱭ᱾ ᱱᱚᱣᱟ ᱠᱚᱫᱚ ᱡᱟᱦᱟᱸ ᱫᱚ ᱦᱩᱭᱩᱜ ᱠᱟᱱᱟ ᱦᱟᱨᱠᱮᱛ ᱥᱚᱫᱚᱨ ᱞᱟᱹᱜᱤᱫ ᱛᱮ, ᱥᱩᱠ ᱵᱮᱱᱟᱣ ᱞᱟᱹᱜᱤᱫ ᱛᱮ, ᱛᱟᱨᱯᱚᱨᱮ ᱢᱮᱱᱟᱜ ᱠᱟᱫᱟ ᱵᱷᱟᱵᱽᱱᱟ ᱵᱮᱨᱮᱫ ᱟᱨ ᱦᱚᱦᱚ ᱠᱮᱴᱮᱡ ᱞᱟᱹᱜᱤᱫ, ᱟᱨ ᱡᱟᱦᱟᱸ ᱫᱚ ᱦᱩᱭᱩᱜ ᱠᱟᱱᱟ ᱢᱤᱫ ᱡᱩᱠᱛᱤ ᱨᱮᱱᱟᱜ ᱞᱟᱹᱜᱤᱫ, ᱦᱮᱸᱥᱮ? ᱛᱚ ᱱᱚᱣᱟ ᱞᱮᱠᱟᱛᱮ ᱡᱟᱦᱟᱸ ᱚᱱᱚᱬᱦᱮ ᱠᱟᱱᱟ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱠᱟᱱᱟ, ᱚᱱᱟ ᱫᱚ ᱦᱩᱭᱩᱜ ᱠᱟᱱᱟ ᱡᱮ ᱵᱷᱟᱵᱽᱱᱟ ᱵᱮᱨᱮᱫ ᱟᱨ ᱦᱚᱦᱚ ᱠᱮᱴᱮᱡ ᱞᱟᱹᱜᱤᱫ᱾ ᱡᱟᱦᱟᱸ ᱫᱚ ᱚᱱᱚᱬᱦᱮ ᱱᱚᱰᱮ ᱞᱟᱹᱭ ᱠᱟᱱᱟ ᱡᱮ ᱩᱱᱤ ᱠᱩᱲᱤ ᱜᱤᱫᱽᱨᱟᱹ ᱵᱮᱨᱮᱫ ᱠᱟᱛᱮ ᱩᱱᱤ ᱪᱮᱫ ᱪᱤᱠᱟᱹ ᱦᱚᱪᱚᱭ ᱞᱟᱹᱜᱤᱫ ᱚᱱᱠᱟᱱᱟᱜ ᱩᱭᱦᱟᱹᱨ ᱦᱚᱪᱚᱭᱮᱵᱚᱱ, ᱮᱵᱚᱝ ᱡᱟᱦᱟᱸ ᱫᱚ ᱢᱚᱡᱽ ᱮᱵᱚᱝ ᱱᱟᱯᱟᱭ ᱠᱟᱹᱢᱤ ᱛᱟᱞᱟᱛᱮ ᱩᱱᱤᱭᱟᱜ ᱡᱟᱦᱟᱸ ᱪᱤᱛᱟᱹᱨ ᱥᱮ ᱩᱱᱤᱭᱟᱜ ᱡᱟᱦᱟᱸ ᱠᱚᱨᱛᱚᱵᱵᱚ ᱟᱨ ᱫᱤᱱᱟᱹᱢ ᱫᱤᱱ ᱡᱤᱭᱚᱱ ᱨᱮᱱᱟᱜ ᱡᱟᱦᱟᱸ ᱠᱟᱹᱢᱤ ᱦᱚᱨᱟ ᱠᱚ, ᱚᱱᱟ ᱠᱤᱱᱛᱩ ᱠᱟᱹᱢᱤ ᱨᱮ ᱡᱚᱯᱲᱟᱣ ᱞᱟᱹᱜᱤᱫ ᱛᱮ ᱱᱚᱣᱟ ᱫᱚᱭ ᱞᱟᱹᱭᱮᱫ ᱠᱟᱱᱟ, ᱦᱮᱸ ᱥᱮ᱾ ᱱᱚᱣᱟ ᱛᱟᱦᱮᱸ ᱠᱟᱱᱟ ᱛᱮᱦᱮᱧᱟᱜ ᱡᱟᱦᱟᱸ ᱞᱟᱭᱤᱵᱷ ᱠᱞᱟᱥ᱾ ᱛᱚ ᱚᱱᱟ ᱞᱮᱠᱟᱛᱮ ᱡᱟᱦᱟᱸ ᱫᱚ 20 ᱠᱩᱠᱞᱤ ᱛᱮᱞᱟ, ᱠᱩᱠᱞᱤ ᱠᱚᱵᱚᱱ ᱜᱟᱞᱚᱪ ᱠᱮᱫᱟ, ᱧᱮᱞ ᱠᱮᱫᱟ ᱵᱚᱱ, ᱟᱨ ᱥᱟᱱᱟᱢ ᱠᱚ ᱧᱮᱞ ᱠᱮᱫᱟ ᱯᱮ ᱡᱮ ᱚᱠᱟ ᱞᱮᱠᱟ ᱠᱩᱠᱞᱤ ᱠᱚ ᱵᱮᱱᱟᱜ ᱠᱟᱱᱟ᱾ ᱦᱮᱸ, ᱛᱚ ᱠᱚᱢᱮᱱᱴ ᱮᱵᱚᱝ ᱞᱟᱭᱤᱠ ᱵᱟ ᱥᱮᱭᱟᱨ ᱛᱟᱞᱟᱛᱮ ᱟᱯᱮ ᱵᱟᱰᱟᱭ ᱦᱚᱪᱚ ᱛᱟᱵᱚᱱ ᱯᱮ᱾ ᱟᱨ ᱡᱟᱦᱟᱸᱭ ᱠᱚ ᱱᱟᱣᱟ ᱜᱮᱭᱟ ᱯᱮ, ᱱᱚᱣᱟ ᱪᱮᱱᱮᱞ ᱟᱨ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸ ᱟᱞᱮ ᱱᱚᱣᱟ ᱠᱳᱨᱥ ᱵᱟᱨᱭᱟ ᱞᱮ ᱥᱟᱯᱲᱟᱣ ᱠᱟᱫᱟ, ᱦᱮᱸ, ᱠᱚᱞᱮᱡᱽ ᱨᱮᱱ ᱯᱟᱹᱴᱷᱩᱣᱟᱹ ᱠᱚ, ᱵᱤᱮ ᱮᱵᱚᱝ ᱯᱤᱡᱤ ᱨᱮᱱ, ᱩᱱᱠᱩ ᱞᱟᱹᱜᱤᱫ ᱛᱮᱦᱚᱸ ᱡᱟᱦᱟᱸ ᱠᱳᱨᱥ ᱞᱟᱹᱭ ᱦᱩᱭᱱᱟ ᱡᱮ ᱱᱚᱝᱠᱟᱱᱟᱜ ᱡᱟᱦᱟᱸ ᱠᱩᱠᱞᱤ ᱮᱵᱚᱝ ᱡᱟᱦᱟᱸ ᱴᱚᱯᱤᱠ ᱣᱟᱭᱤᱡ ᱡᱟᱦᱟᱸ ᱫᱚ ᱧᱮᱞ ᱫᱟᱯᱮ ᱱᱚᱰᱮ ᱡᱟᱦᱟᱸ ᱠᱚ ᱵᱷᱤᱰᱤᱭᱳ ᱠᱚ ᱟᱯᱞᱳᱰ ᱦᱩᱭᱩᱜ ᱠᱟᱱᱟ, ᱴᱷᱤᱠ ᱚᱱᱠᱟ ᱜᱮ ᱟᱯᱮ ᱦᱚᱸ ᱚᱱᱟ ᱠᱳᱨᱥ ᱨᱮ ᱟᱯᱮ ᱚᱱᱠᱟ ᱞᱮᱠᱟᱛᱮ ᱯᱮ ᱥᱮᱬᱟ ᱫᱟᱲᱮᱭᱟᱜᱼᱟ ᱮᱵᱚᱝ ᱚᱱᱟ ᱯᱮ ᱟᱯᱮ ᱜᱟᱭᱤᱰ ᱯᱮ ᱧᱟᱢᱟ, ᱦᱮᱸ ᱥᱮ᱾ ᱛᱚ ᱢᱟ ᱮᱱᱠᱷᱟᱱ ᱡᱮ ᱱᱤᱛᱚᱜ ᱡᱟᱦᱟᱸ ᱞᱟᱭᱤᱵᱷ ᱠᱞᱟᱥ, ᱛᱚ ᱱᱚᱣᱟ ᱜᱮ ᱱᱚᱰᱮ ᱜᱮ ᱢᱩᱪᱟᱹᱫ ᱦᱩᱭᱩᱜ ᱠᱟᱱᱟ᱾